ᱱᱤᱭᱟᱹ ᱫᱚ ᱵᱞᱮᱠ ᱠᱟᱞᱟᱨᱟᱜ ᱜᱟᱹᱰᱤ, ᱚᱱᱟᱛᱮ ᱥᱟᱦᱟ ᱠᱟᱜ ᱯᱮ᱾ चप्पल तो खोल दीजिएगा। ᱡᱚᱦᱟᱨ, ᱤᱧ ᱨᱟᱱᱤ ᱵᱟᱥᱠᱮ ᱥᱟᱹᱜᱩᱱ ᱫᱟᱨᱟᱢ ᱯᱮ ᱨᱟᱦᱟ ᱨᱟᱦᱟᱞᱟ ᱯᱨᱚᱰᱟᱠᱥᱚᱱ ᱨᱮ᱾ ᱟᱨ ᱛᱮᱦᱮᱧ ᱤᱧ ᱦᱮᱡ ᱥᱮᱴᱮᱨ ᱟᱠᱟᱱᱟ ᱡᱷᱟᱲᱠᱷᱚᱸᱰ ᱫᱤᱥᱚᱢ ᱨᱮᱱᱟᱜ ᱦᱩᱞᱩᱫᱵᱩᱱᱤ ᱟᱛᱳ ᱨᱮ᱾ ᱟᱨ ᱱᱚᱰᱮ ᱛᱮᱦᱮᱧ ᱵᱟᱦᱟ ᱠᱚ ᱵᱚᱸᱜᱟᱜ ᱠᱟᱱᱟ ᱟᱨ ᱱᱚᱣᱟ ᱫᱚ ᱠᱩᱱᱟᱹᱢᱤ ᱨᱮ ᱦᱩᱭᱩᱜ ᱠᱟᱱᱟ᱾ ᱟᱨ ᱟᱹᱰᱤ ᱨᱟᱹᱥᱠᱟᱹ ᱜᱮᱠᱚ ᱮᱱᱮᱡ ᱠᱟᱱᱟ᱾ ᱫᱮᱞᱟ ᱛᱚᱵᱮ ᱩᱱᱠᱩ ᱱᱚᱰᱮ ᱡᱟᱦᱟᱸ ᱛᱤᱱᱟᱹᱜ ᱜᱮ ᱦᱮᱡ ᱥᱮᱴᱮᱨ ᱟᱠᱟᱱ ᱯᱮᱲᱟ ᱠᱚ, ᱯᱩᱨᱵᱩ ᱠᱚ, ᱫᱟᱹᱭ ᱠᱚ, ᱢᱟᱹᱭ ᱠᱚ, ᱩᱱᱠᱩ ᱥᱟᱞᱟᱜ ᱵᱚ ᱵᱟᱦᱟ ᱵᱟᱨᱮᱛᱮ ᱠᱤᱪᱷᱤ ᱵᱟᱨ ᱯᱚᱫ ᱵᱚᱱ ᱠᱟᱛᱷᱟᱜᱼᱟ ᱟᱨ ᱮᱱᱮᱡ ᱦᱚᱸᱵᱚᱱ ᱧᱮᱞᱟ᱾ ᱫᱮᱞᱟ ᱛᱚᱵᱮ ᱮᱦᱚᱵ ᱞᱮᱜᱮ ᱵᱚ ᱟᱨ ᱰᱷᱮᱨ ᱵᱤᱞᱚᱢ ᱵᱟᱝ ᱠᱟᱛᱮᱱ᱾ ᱡᱚᱦᱟᱨ ᱜᱮ, ᱟᱹᱵᱤᱱᱟᱜ ᱧᱩᱛᱩᱢ ᱪᱮᱫ? ᱟᱭᱥᱟ ᱢᱩᱨᱢᱩ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱠᱩᱫᱟᱦᱟᱢᱥᱟ, ᱩᱲᱤᱥᱥᱟ᱾ ᱟᱪᱪᱷᱟ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱞᱚᱠᱥᱢᱤ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱦᱟᱸᱰᱮ ᱠᱩᱫᱟᱢᱥᱟ, ᱩᱲᱤᱥᱥᱟ᱾ ᱠᱩᱫᱟᱢᱥᱟ, ᱩᱲᱤᱥᱥᱟ᱾ ᱟᱨ ᱱᱚᱰᱮ ᱪᱮᱫ ᱦᱩᱭᱩᱜ ᱠᱟᱱᱟ? ᱩᱱᱟᱹᱜ ᱵᱷᱤᱲ ᱵᱷᱟᱲ ᱵᱩᱡᱷᱟᱹᱜ ᱠᱟᱱᱟ᱾ ᱱᱚᱰᱮ ᱫᱚ ᱵᱟᱦᱟ ᱦᱩᱭᱩᱜ ᱠᱟᱱᱟ᱾ ᱵᱟᱦᱟ ᱦᱩᱭᱩᱜ ᱠᱟᱱᱟ? ᱟᱪᱪᱷᱟ, ᱛᱤᱱᱟᱹᱜ ᱵᱤᱱ ᱮᱱᱮᱡ ᱠᱮᱜᱼᱟ? ᱮᱱᱮᱡ ᱟᱠᱟᱫ ᱞᱤᱧ ᱠᱟᱹᱡ ᱧᱚᱜ ᱜᱮ, ᱱᱤᱛᱚᱜ ᱟᱨᱦᱚᱸ ᱞᱤᱧ ᱪᱟᱞᱟᱜ ᱞᱟᱹᱜᱤᱫ ᱦᱟᱸᱜ᱾ ᱱᱤᱛᱚᱜ ᱟᱨ ᱫᱚᱲᱦᱟ ᱵᱤᱱ ᱮᱱᱮᱡᱼᱟ? ᱦᱳᱭ, ᱟᱨ ᱫᱚᱲᱦᱟ᱾ ᱟᱪᱪᱷᱟ, ᱱᱚᱰᱮ ᱱᱚᱝᱠᱟ ᱜᱮ ᱡᱟᱣ ᱥᱮᱨᱢᱟ ᱜᱮ ᱱᱚᱝᱠᱟ ᱜᱮ ᱦᱩᱭᱩᱜ ᱠᱟᱱᱟ ᱪᱮ ᱱᱤᱭᱟᱹ ᱫᱷᱟᱣ ᱜᱮ ᱱᱚᱝᱠᱟ ᱯᱩᱨᱟᱹ ᱵᱷᱤᱲ ᱵᱷᱟᱲ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱟᱹᱰᱤ ᱜᱚᱢᱦᱮᱲ ᱜᱮ ᱵᱩᱡᱷᱟᱹᱜ ᱠᱟᱱᱟ ᱪᱮᱫ? ᱦᱳᱭ, ᱡᱟᱣ ᱥᱮᱨᱢᱟ ᱠᱷᱚᱱᱟᱜ ᱜᱮ ᱟᱹᱰᱤ ᱥᱚᱠᱛᱚ ᱜᱮ ᱵᱷᱤᱲᱚᱜᱼᱟ ᱱᱚᱰᱮ ᱫᱚ, ᱥᱚᱠᱛᱚ ᱜᱮ ᱨᱟᱹᱥᱠᱟᱹ ᱵᱩᱡᱷᱟᱹᱜᱼᱟ ᱟᱨ ᱥᱚᱠᱛᱚ ᱜᱮᱠᱚ ᱵᱷᱤᱲᱚᱜᱼᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱧᱩᱛᱩᱢ ᱛᱟᱵᱮᱱ ᱪᱮᱫ? ᱟᱹᱞᱤᱧᱟᱜ ᱧᱩᱛᱩᱢ ᱫᱚ ᱠᱟᱡᱚᱞ ᱠᱤᱥᱠᱩ ᱛᱟᱹᱞᱤᱧ, ᱟᱨ ᱞᱤᱧ ᱦᱮᱡ ᱟᱠᱟᱱᱟ ᱜᱟᱹᱭᱛᱟᱹᱰᱤ ᱠᱷᱚᱱ ᱞᱤᱧ ᱦᱮᱡ ᱟᱠᱟᱱᱟ᱾ ᱜᱟᱹᱭᱛᱟᱹᱰᱤ ᱠᱷᱚᱱ ᱵᱤᱱ ᱦᱮᱡ ᱟᱠᱟᱱᱟ᱾ ᱱᱚᱰᱮ ᱩᱱᱟᱹᱜ ᱪᱮᱫ ᱦᱩᱭᱩᱜ ᱠᱟᱱᱟ ᱱᱟᱦᱟᱜ? ᱪᱮᱫᱟᱜ ᱢᱟᱱᱮ ᱩᱱᱟᱹᱜ ᱟᱹᱰᱤ ᱨᱟᱹᱥᱠᱟᱹ ᱜᱮ ᱦᱩᱭᱩᱜ ᱠᱟᱱᱟ? ᱵᱟᱦᱟ ᱦᱩᱭᱩᱜ ᱠᱟᱱᱟ ᱱᱚᱰᱮ ᱫᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱡᱟᱣ ᱜᱮᱵᱤᱱ ᱦᱮᱡ ᱟᱠᱟᱱᱟ ᱪᱮ ᱱᱤᱭᱟᱹ ᱫᱷᱟᱣ ᱯᱨᱚᱛᱷᱚᱢ ᱵᱤᱱ ᱦᱮᱡ ᱟᱠᱟᱱᱟ? ᱯᱷᱟᱥᱴ ᱵᱟᱨ ᱞᱤᱧ ᱦᱮᱡ ᱟᱠᱟᱱᱟ ᱱᱚᱰᱮ᱾ ᱯᱷᱟᱥᱴ ᱵᱟᱨ ᱵᱤᱱ ᱦᱮᱡ ᱟᱠᱟᱱᱟ᱾ ᱟᱪᱪᱷᱟ, ᱯᱷᱟᱥᱴ ᱵᱟᱨ ᱵᱤᱱ ᱦᱮᱡ ᱟᱠᱟᱱᱟ, ᱛᱚ ᱪᱮᱫ ᱞᱮᱠᱟ ᱡᱟᱦᱮᱨ ᱵᱤᱱ ᱥᱮᱱ ᱞᱮᱱᱟ? ᱪᱟᱞᱟᱣ ᱞᱮᱱᱟᱞᱤᱧ ᱡᱟᱦᱮᱨ᱾ ᱡᱟᱦᱮᱨ ᱟᱭᱳ ᱴᱷᱮᱱ ᱪᱮᱫ ᱵᱤᱱ ᱱᱮᱦᱚᱨ ᱮᱱᱟ? ᱱᱮᱦᱚᱨ ᱠᱮᱜᱼᱟ ᱞᱤᱧ ᱢᱮᱱᱛᱮ ᱟᱨᱦᱚᱸ ᱱᱤᱝᱠᱟᱹ ᱜᱮ ᱦᱩᱭᱩᱜ ᱢᱟ, ᱟᱵᱚᱣᱟᱜ ᱨᱟᱹᱥᱠᱟᱹ ᱠᱚ ᱱᱤᱝᱠᱟᱹ ᱜᱮᱵᱚ ᱧᱟᱢ ᱢᱟ, ᱨᱟᱹᱥᱠᱟᱹ ᱛᱟᱵᱚᱱ᱾ ᱠᱷᱟᱹᱞᱤ ᱨᱟᱹᱥᱠᱟᱹ ᱟᱨ ᱱᱤᱡᱮᱨ ᱵᱟᱠᱷᱨᱟ ᱪᱮᱫ ᱦᱚᱸ ᱵᱟᱝᱟ? ᱦᱳᱭ ᱞᱤᱧ ᱤᱭᱟᱹ ᱠᱮᱫᱮ ᱜᱮᱭᱟ, ᱠᱚᱭ ᱠᱮᱫᱮ ᱜᱮᱭᱟᱞᱤᱧ, ᱟᱫᱚ ᱚᱱᱟ ᱫᱚ᱾ ᱟᱪᱪᱷᱟ, ᱵᱟᱦᱟ ᱵᱚᱸᱜᱟ ᱨᱮ ᱪᱮᱫ ᱵᱟᱦᱟ ᱵᱚᱱ ᱵᱚᱸᱜᱟᱭᱟ? ᱥᱟᱨᱡᱚᱢ᱾ ᱠᱷᱟᱹᱞᱤ ᱥᱟᱨᱡᱚᱢ ᱵᱟᱦᱟ ᱵᱚᱱ ᱵᱚᱸᱜᱟᱭᱟ? ᱦᱳᱭ, ᱥᱟᱨᱡᱚᱢ ᱵᱚᱸᱜᱟ᱾ ᱥᱟᱨᱡᱚᱢ ᱥᱟᱶᱛᱮ ᱟᱨ ᱪᱮᱫ ᱵᱟᱦᱟ ᱠᱚᱵᱚᱱ ᱵᱚᱸᱜᱟᱭᱟ? ᱢᱩᱨᱩᱫ ᱠᱚ᱾ ᱱᱚᱣᱟ ᱱᱮᱛᱟᱨ ᱭᱩᱛᱷ ᱠᱚ ᱪᱮᱫ ᱵᱤᱱ ᱢᱮᱛᱟ ᱠᱚᱣᱟ? ᱪᱮᱠᱟᱛᱮ ᱚᱞᱪᱤᱠᱤ ᱱᱮᱛᱟᱨ ᱵᱟᱹᱭ ᱵᱟᱹᱭᱛᱮ ᱢᱟᱞᱚᱴ ᱤᱫᱤᱜ ᱠᱟᱱᱟ, ᱡᱟᱦᱟᱸ ᱵᱚᱱ ᱧᱮᱞᱮᱜᱼᱟ, ᱢᱟᱱᱮ ᱟᱭᱳ ᱵᱟᱵᱟ ᱠᱷᱚᱱ ᱢᱟᱢᱤ ᱰᱮᱰᱤ ᱮᱦᱚᱵ ᱦᱩᱭᱩᱜ ᱠᱟᱱᱟ, ᱢᱟᱱᱮ ᱦᱚᱲ ᱥᱟᱱᱛᱟᱲ ᱛᱮ ᱨᱚᱲ ᱵᱟᱠᱚ ᱨᱚᱲ ᱠᱟᱱᱟ, ᱦᱤᱱᱫᱤ ᱛᱮᱠᱚ ᱨᱚᱲ ᱠᱟᱱᱟ, ᱚᱱᱟ ᱵᱟᱨᱮᱛᱮ ᱪᱮᱫ ᱵᱤᱱ ᱢᱮᱱᱟ? ᱟᱹᱞᱤᱧ ᱞᱤᱧ ᱢᱮᱱᱟ ᱢᱮᱱᱛᱮ, ᱢᱮᱱ ᱢᱟᱠᱚ ᱟᱵᱚᱣᱟᱜ ᱵᱷᱟᱥᱟ ᱠᱚ ᱢᱮᱱ ᱢᱟ ᱡᱚᱛᱚ ᱦᱚᱲ ᱜᱮ, ᱚᱱᱟ ᱜᱮᱞᱤᱧ ᱠᱷᱚᱡᱚᱜ ᱠᱟᱱᱟ ᱟᱹᱞᱤᱧ ᱦᱚᱸ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱢᱟᱱᱮ ᱟᱵᱚᱣᱟᱜ ᱵᱷᱟᱥᱟ ᱢᱟᱲᱟᱝ ᱵᱚ ᱪᱮᱫᱟ, ᱨᱚᱲ ᱵᱚ ᱪᱮᱫᱟ, ᱚᱞ ᱵᱚ ᱪᱮᱫᱟ, ᱛᱚᱵᱮ ᱡᱟᱭᱠᱤ ᱟᱵᱚ ᱱᱚᱣᱟ ᱟᱵᱚᱣᱟᱜ ᱢᱟᱱᱮ ᱱᱚᱣᱟ ᱥᱚᱢᱟᱡᱽ ᱨᱮᱵᱚ ᱛᱤᱥᱴᱟᱹᱣ ᱫᱟᱲᱮᱭᱟᱜᱼᱟ᱾ ᱴᱷᱤᱠᱟ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱯᱟᱱᱚ ᱴᱩᱰᱩ ᱟᱨ ᱠᱚᱨᱚᱱᱰᱤ ᱨᱮ ᱫᱷᱚᱨᱚᱢ ᱴᱚᱞᱟ ᱞᱤᱧ ᱛᱟᱦᱮᱱᱟ᱾ ᱟᱨ ᱟᱹᱵᱤᱱᱟᱜ? ᱟᱹᱞᱤᱧ ᱫᱚ ᱢᱤᱥᱮᱥ ᱪᱟᱸᱫᱽᱱᱤ ᱢᱟᱨᱰᱤ ᱟᱨ ᱛᱤᱞᱠᱟᱹ ᱜᱷᱟᱴ ᱨᱮᱞᱤᱧ ᱛᱟᱦᱮᱱᱟ᱾ ᱟᱪᱪᱷᱟ, ᱡᱟᱦᱟᱸ ᱵᱩᱡᱷᱟᱹᱜ ᱠᱟᱱᱟ ᱟᱹᱰᱤ ᱡᱳᱨᱥᱳᱨ ᱵᱤᱱ ᱮᱱᱮᱡ ᱟᱠᱟᱜᱼᱟ᱾ ᱦᱳᱭ, ᱮᱱᱮᱡ ᱟᱠᱟᱜᱼᱟ ᱞᱤᱧ, ᱮᱱᱮᱡ ᱵᱷᱟᱜᱟᱣ ᱠᱟᱛᱮ ᱜᱮ ᱱᱤᱛᱚᱜ ᱫᱚ ᱱᱟᱦᱟᱜ ᱞᱤᱧ ᱡᱤᱨᱟᱹᱣ ᱧᱚᱜ ᱟᱠᱟᱱᱟ ᱠᱟᱹᱴᱤᱡ᱾ ᱱᱚᱰᱮ ᱢᱟᱱᱮ ᱪᱮᱫ ᱞᱮᱠᱟ ᱵᱩᱡᱷᱟᱹᱜ ᱠᱟᱱᱟ? ᱡᱟᱣᱜᱮ ᱱᱚᱝᱠᱟ ᱜᱮ ᱵᱷᱤᱲᱚᱜᱼᱟ ᱪᱮ ᱱᱤᱭᱟᱹ ᱫᱷᱟᱣ ᱜᱮ ᱱᱚᱝᱠᱟ ᱵᱷᱤᱲ ᱟᱠᱟᱱᱟ? ᱵᱟᱝᱟ, ᱟᱹᱞᱤᱧ ᱫᱚ ᱱᱟᱦᱟᱜ ᱯᱨᱚᱛᱷᱚᱢ ᱞᱤᱧ ᱦᱮᱡ ᱟᱠᱟᱱᱟ ᱱᱚᱰᱮ ᱫᱚ ᱱᱟᱦᱟᱜ, ᱟᱨ ᱚᱱᱟᱛᱮ ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ ᱱᱚᱰᱮ᱾ ᱟᱨ ᱱᱩᱭ ᱢᱟᱹᱭ ᱛᱟᱹᱠᱤᱱ ᱫᱚ ᱱᱟᱦᱟᱜ ᱟᱹᱠᱤᱱ ᱱᱚᱰᱮ ᱨᱮᱱ ᱠᱟᱱ ᱜᱮᱭᱟ ᱠᱤᱱ ᱱᱟᱦᱟᱜ ᱱᱩᱠᱤᱱ ᱫᱚ᱾ ᱠᱷᱟᱱ ᱱᱚᱰᱮ ᱱᱩᱠᱤᱱ ᱫᱚ ᱡᱟᱣᱜᱮ ᱠᱤᱱ ᱞᱟᱹᱭᱮᱜᱼᱟ ᱠᱤᱱ ᱱᱟᱦᱟᱜ ᱡᱟᱣᱜᱮ ᱱᱚᱝᱠᱟ ᱜᱮ ᱦᱩᱭᱩᱜᱼᱟ ᱢᱮᱱᱛᱮ᱾ ᱱᱚᱰᱮ ᱢᱤᱫᱴᱤᱡ ᱡᱤᱱᱤᱥ ᱟᱞᱮ ᱞᱮ ᱧᱮᱞᱮᱜᱼᱟ ᱡᱮ ᱠᱩᱱᱟᱹᱢᱤ ᱨᱮ ᱦᱩᱭᱩᱜ ᱠᱟᱱᱟ, ᱟᱨ ᱵᱟᱫ ᱵᱟᱹᱠᱤ ᱡᱟᱭᱜᱟ ᱨᱮ ᱢᱩᱞᱩᱜ 5 ᱢᱟᱦᱟ ᱨᱮ ᱡᱟᱦᱟᱸ ᱞᱮ ᱟᱸᱡᱚᱢ ᱟᱠᱟᱜᱼᱟ, ᱢᱩᱞᱩᱜ 5 ᱢᱟᱦᱟ ᱨᱮᱦᱚᱸ ᱠᱚ ᱠᱚᱨᱟᱣᱮᱜᱼᱟ᱾ ᱟᱫᱚ ᱚᱱᱟ ᱵᱟᱨᱮᱛᱮ ᱠᱤᱪᱷᱩ ᱵᱟᱨ ᱯᱚᱫ ᱵᱤᱱ ᱢᱮᱱ ᱧᱚᱜᱟ ᱦᱩᱱᱟᱹᱝ, ᱪᱮᱫᱟᱜ ᱱᱚᱰᱮ ᱠᱩᱱᱟᱹᱢᱤ ᱨᱮ ᱦᱩᱭᱩᱜ ᱠᱟᱱᱟ? ᱚᱱᱟ ᱫᱚ ᱱᱟᱦᱟᱜ ᱵᱟᱹᱞᱤᱧ ᱵᱟᱰᱟᱭᱟ, ᱮᱱᱨᱮᱦᱚᱸ ᱚᱱᱟ ᱟᱵᱚᱣᱟᱜ ᱱᱟᱦᱟᱜ ᱵᱟᱹᱞᱤᱧ ᱵᱟᱰᱟᱭ ᱟᱠᱟᱜᱼᱟ᱾ ᱮᱱᱨᱮᱦᱚᱸ ᱟᱵᱚᱣᱟᱜ ᱢᱟ ᱦᱳᱞᱤ ᱢᱟᱲᱟᱝ ᱨᱮᱜᱮ ᱡᱟᱦᱟᱱᱟᱜ ᱦᱩᱭᱩᱜᱼᱟ, ᱚᱱᱟ ᱢᱟᱲᱟᱝ ᱨᱮᱜᱮ ᱢᱟᱱᱮ ᱠᱩᱱᱟᱹᱢᱤ ᱵᱟ ᱡᱟᱦᱟᱸ ᱛᱟᱵᱚ ᱦᱩᱭᱩᱜᱼᱟ ᱠᱟᱱ, ᱱᱚᱣᱟ ᱨᱮᱜᱮ ᱱᱟᱦᱟᱜ ᱢᱩᱪᱟᱹᱫᱚᱜ ᱠᱟᱱᱟ ᱛᱮᱦᱮᱧ ᱜᱮ ᱱᱟᱦᱟᱜ᱾ ᱯᱟᱞᱮ ᱚᱱᱟ ᱠᱷᱟᱹᱛᱤᱨ ᱛᱮᱜᱮ ᱯᱟᱞᱮ ᱛᱮᱦᱮᱧ ᱫᱤᱱ ᱨᱮᱠᱚ ᱢᱟᱱᱟᱣᱮᱫᱼᱟ ᱱᱚᱰᱮ ᱫᱚ ᱯᱟᱞᱮ, ᱵᱟᱠᱷᱟᱱ ᱡᱟᱦᱟᱸ ᱨᱮᱜᱮ ᱱᱟᱦᱟᱜ ᱢᱩᱞᱩᱜ 5 ᱢᱟᱦᱟ ᱠᱟᱛᱮ ᱠᱚ ᱢᱟᱱᱟᱣᱟ᱾ ᱟᱵᱚᱣᱟᱜ ᱡᱟᱦᱟᱸ ᱫᱷᱚᱨᱚᱢ ᱥᱚᱢᱟᱡᱽ ᱨᱮ ᱛᱟᱵᱚ ᱢᱮᱱᱟᱜᱼᱟ, ᱚᱱᱟ ᱫᱚ ᱢᱩᱞᱩᱜ 5 ᱜᱮᱠᱚ ᱢᱟᱱᱟᱣᱟ᱾ ᱟᱫᱚ ᱱᱚᱰᱮ ᱫᱚ ᱯᱟᱞᱮ ᱪᱮᱫ ᱠᱷᱟᱹᱛᱤᱨ ᱪᱚ ᱱᱟᱦᱟᱜ ᱟᱠᱚᱣᱟᱜ ᱠᱟᱹᱡ ᱢᱮᱱᱟᱜ ᱛᱟᱠᱚᱣᱟ ᱡᱟᱦᱟᱱᱟᱜ, ᱚᱱᱟ ᱠᱷᱟᱹᱛᱤᱨ ᱛᱮᱜᱮ ᱯᱟᱞᱮ ᱱᱟᱦᱟᱜ ᱠᱚ, ᱢᱟᱱᱮ ᱚᱱᱟ ᱵᱟᱦᱟ, ᱚᱱᱟ ᱯᱷᱟᱹᱜᱩᱱ ᱱᱟᱦᱟᱜ ᱢᱩᱞᱩᱜ ᱤᱭᱟᱹ ᱨᱮᱠᱚ ᱢᱟᱱᱟᱣᱟ, ᱯᱷᱟᱹᱜᱩᱱ ᱠᱩᱱᱟᱹᱢᱤ ᱨᱮᱠᱚ ᱢᱟᱱᱟᱣᱮᱫᱼᱟ᱾ ᱟᱪᱪᱷᱟ, ᱱᱤᱛᱚᱜ ᱟᱹᱵᱤᱱ ᱴᱷᱮᱱ ᱞᱤᱧ ᱦᱤᱡᱩᱜ ᱠᱟᱱᱟ᱾ ᱟᱹᱵᱤᱱ ᱱᱚᱰᱮ ᱥᱩᱨ ᱨᱮᱱ ᱠᱟᱱᱟ ᱵᱤᱱ ᱞᱟᱹᱭ ᱠᱮᱜᱼᱟ ᱵᱤᱱ, ᱟᱫᱚ ᱟᱹᱵᱤᱱ ᱜᱮᱵᱤᱱ ᱞᱟᱹᱭ ᱫᱟᱲᱮᱭᱟᱜᱼᱟ ᱡᱮ ᱱᱚᱰᱮ ᱢᱟᱱᱮ ᱠᱩᱱᱟᱹᱢᱤ ᱨᱮ ᱪᱮᱫᱟᱜ ᱠᱚ ᱢᱟᱱᱟᱣᱮᱫᱼᱟ? ᱟᱞᱮ ᱦᱚᱸ ᱵᱟᱰᱟᱭ ᱥᱟᱱᱟᱭᱮᱫ ᱞᱮᱭᱟ᱾ ᱟᱫᱚ ᱩᱱᱟᱹᱜ ᱠᱷᱟᱥ ᱫᱚ ᱵᱟᱹᱞᱤᱧ ᱵᱟᱰᱟᱭᱟ ᱠᱩᱱᱟᱹᱢᱤ ᱨᱮ ᱪᱮᱫᱟᱜ ᱠᱚ ᱢᱟᱱᱟᱣᱟ᱾ ᱮᱱᱦᱚᱸᱞᱤᱧ ᱵᱟᱰᱟᱭᱟ ᱱᱚᱰᱮ ᱟᱹᱰᱤ ᱨᱟᱹᱥᱠᱟᱹ ᱵᱩᱡᱷᱟᱹᱜᱼᱟ, ᱟᱨ ᱟᱹᱰᱤ ᱰᱷᱮᱨ ᱫᱚ ᱵᱟᱹᱞᱤᱧ ᱢᱮᱱ ᱫᱟᱲᱮᱭᱟᱜᱼᱟ, ᱰᱷᱮᱨ ᱫᱚ ᱵᱟᱹᱞᱤᱧ ᱵᱟᱰᱟᱭᱟ ᱱᱟᱦᱟᱜ, ᱵᱟᱹᱞᱤᱧ ᱢᱮᱱ᱾ ᱡᱟᱣ ᱥᱮᱨᱢᱟ ᱜᱮ ᱱᱚᱝᱠᱟ ᱜᱮᱠᱚ ᱵᱷᱤᱲᱚᱜᱼᱟ ᱪᱮ ᱱᱤᱭᱟᱹ ᱥᱮᱨᱢᱟ ᱱᱚᱝᱠᱟ ᱠᱚ ᱵᱷᱤᱲ ᱟᱠᱟᱱᱟ? ᱦᱚᱸ, ᱡᱟᱣ ᱥᱮᱨᱢᱟ ᱜᱮ ᱱᱚᱰᱮ ᱫᱚ ᱱᱚᱝᱠᱟ ᱜᱮ ᱵᱩᱡᱷᱟᱹᱜᱼᱟ, ᱪᱮᱦᱨᱟ ᱞᱮ ᱵᱩᱡᱷᱟᱹᱣᱟ᱾ ᱟᱨ ᱱᱚᱰᱮ ᱫᱚ ᱢᱟᱱᱮ ᱟᱞᱮ ᱫᱚ ᱥᱟᱛᱴᱤ ᱴᱚᱞᱟ ᱨᱮᱱ ᱞᱮ ᱢᱮᱥᱟ ᱟᱠᱟᱱᱟ ᱠᱚ ᱢᱮᱱᱟ, ᱦᱩᱞᱩᱫᱵᱩᱱᱤ ᱜᱨᱟᱢ ᱨᱮ᱾ ᱮᱱᱠᱷᱟᱱ ᱟᱞᱮ ᱫᱚ ᱥᱟᱛᱴᱤ ᱴᱚᱞᱟ ᱨᱮᱱ ᱞᱮ ᱢᱮᱥᱟ ᱟᱠᱟᱱᱟ ᱱᱚᱰᱮ ᱫᱚ ᱱᱟᱜ᱾ ᱟᱨ ᱱᱤᱛᱚᱜ ᱡᱟᱦᱟᱸ ᱛᱤᱱᱟᱹᱜ ᱱᱚᱰᱮ ᱦᱚᱲ ᱢᱮᱱᱟᱜ ᱵᱚᱱᱟ, ᱡᱚᱛᱚ ᱤᱱᱟᱹ ᱟᱹᱛᱩ ᱨᱮᱱ ᱢᱮᱱᱟᱜ ᱠᱚᱣᱟ᱾ ᱟᱨ ᱚᱱᱟ ᱤᱭᱟᱹᱛᱮ ᱟᱨ ᱵᱟᱦᱟ ᱨᱮᱱ ᱦᱚᱸᱠᱚ ᱦᱮᱡ ᱟᱠᱟᱱᱟ ᱟᱹᱰᱤ ᱰᱷᱮᱨ, ᱚᱱᱟᱛᱮ ᱟᱨᱚ ᱨᱟᱹᱥᱠᱟᱹ ᱵᱩᱡᱷᱟᱹᱜ ᱠᱟᱱᱟ ᱰᱷᱮᱨ ᱜᱮ᱾ ᱢᱟᱲᱟᱝ ᱦᱚᱸ ᱱᱚᱝᱠᱟ ᱜᱮ ᱵᱩᱡᱷᱟᱹᱜ ᱛᱟᱦᱮᱸᱫ, ᱟᱨᱚ ᱢᱟᱲᱟᱝ ᱠᱷᱚᱱ ᱦᱩᱭ ᱫᱟᱲᱮᱭᱟᱜᱼᱟ ᱱᱤᱭᱟᱹ ᱫᱷᱟᱣ ᱟᱨᱚ ᱰᱷᱮᱨ ᱨᱟᱹᱥᱠᱟᱹ ᱵᱩᱡᱷᱟᱹᱣ ᱠᱟᱱᱟ᱾ ᱟᱹᱰᱤ ᱟᱹᱰᱤ ᱥᱟᱨᱦᱟᱣ᱾ ᱟᱵᱚ ᱥᱟᱞᱟᱜ ᱛᱮ ᱢᱮᱱᱟᱜ ᱠᱤᱱᱟ ᱥᱟᱱᱛᱟᱲᱤ ᱦᱤᱨᱳᱭᱤᱱ ᱥᱤᱛᱟ ᱴᱩᱰᱩ ᱟᱡ ᱟᱭᱳ ᱛᱟᱹᱠᱤᱱ, ᱟᱨ ᱱᱚᱰᱮ ᱦᱩᱞᱩᱫᱵᱩᱱᱤ ᱨᱮ ᱵᱟᱦᱟ ᱵᱚᱸᱜᱟ ᱨᱮᱵᱚ ᱦᱮᱡ ᱟᱠᱟᱱᱟ᱾ ᱟᱨ ᱫᱮᱞᱟ ᱛᱚᱵᱮ ᱚᱱᱟ ᱵᱟᱨᱮᱛᱮ ᱠᱤᱪᱷᱤ ᱟᱹᱠᱤᱱᱤᱡ ᱟᱭᱳ ᱥᱟᱞᱟᱜ ᱵᱟᱨ ᱯᱚᱫ ᱵᱚᱱ ᱠᱟᱛᱷᱟ ᱧᱚᱜᱚᱜᱼᱟ᱾ ᱡᱚᱦᱟᱨ ᱜᱮ ᱭᱳ᱾ ᱧᱩᱛᱩᱢ ᱛᱟᱵᱤᱱ ᱪᱮᱫ ᱟᱨ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱚᱲᱟᱜ ᱫᱚ ᱜᱩᱢᱤᱫᱟᱨᱟ ᱛᱚᱲᱟ ᱫᱤᱥᱚᱢ ᱛᱟᱞᱮ᱾ ᱟᱨ ᱥᱤᱛᱟᱹ ᱴᱩᱰᱩ ᱢᱟ ᱩᱱᱤ ᱡᱟᱹᱫᱩᱜᱩᱲᱟ ᱨᱮ ᱢᱮᱱᱟᱭᱟ᱾ ᱦᱮᱸ, ᱢᱟᱨᱟᱝ ᱢᱟᱹᱭ, ᱪᱮᱫ ᱠᱚ ᱢᱮᱱᱟ ᱵᱟᱞᱮ ᱢᱟᱹᱭ ᱛᱟᱠᱚ ᱟᱹᱛᱩ? ᱥᱚᱜᱽᱱᱟᱛᱷ, ᱥᱚᱜᱽᱱᱟᱛᱷ ᱱᱚᱣᱟ᱾ ᱟᱨ ᱱᱩᱭ ᱫᱚ ᱥᱤᱛᱟᱹ ᱴᱩᱰᱩ ᱟᱡ ᱫᱟᱹᱭ᱾ ᱟᱨ ᱱᱩᱭ ᱫᱚ ᱟᱡ ᱢᱟᱹᱢᱤ, ᱩᱱᱤ ᱟᱡ ᱠᱟᱠᱟ, ᱟᱡ ᱢᱟᱢᱚ, ᱟᱹᱰᱤ ᱜᱟᱱ ᱞᱮ ᱦᱮᱡ ᱟᱠᱟᱱᱟ᱾ ᱴᱷᱤᱠᱟ, ᱚᱱᱟ ᱢᱟ ᱟᱹᱰᱤ ᱨᱟᱹᱥᱠᱟᱹ ᱨᱮᱭᱟᱜ ᱠᱟᱛᱷᱟ, ᱡᱚᱛᱚ ᱦᱚᱲ ᱥᱟᱞᱟᱜ ᱤᱧ ᱧᱟᱯᱟᱢ ᱮᱱᱟ᱾ ᱠᱚᱭᱞᱟ ᱰᱩᱝᱨᱤ ᱨᱮᱞᱮ ᱛᱟᱦᱮᱱᱟ᱾ ᱟᱫᱚ ᱩᱱᱠᱤᱱ ᱠᱤᱱ ᱦᱮᱡ ᱟᱠᱟᱱ ᱜᱮᱭᱟ, ᱟᱫᱚ ᱱᱚᱰᱮ ᱵᱟᱹᱠᱤᱱ ᱦᱮᱡ ᱞᱮᱱᱟ, ᱚᱲᱟᱜ ᱠᱤᱱ ᱪᱟᱞᱟᱣ ᱮᱱᱟ ᱥᱤᱛᱟᱹ ᱴᱩᱰᱩ ᱛᱟᱹᱠᱤᱱ ᱫᱚ᱾ ᱟᱪᱪᱷᱟ, ᱱᱚᱰᱮ ᱢᱟ ᱟᱹᱰᱤ ᱨᱟᱹᱥᱠᱟᱹ ᱜᱮ ᱡᱳᱨᱥᱳᱨ ᱠᱚ ᱮᱱᱮᱡ ᱠᱟᱱᱟ, ᱛᱚ ᱵᱟᱯᱮ ᱮᱱᱮᱡ ᱠᱟᱱᱟ, ᱡᱚᱛᱚ ᱦᱚᱲ ᱯᱤᱸᱰᱟᱹ ᱨᱮᱯᱮ ᱫᱩᱲᱩᱵ ᱟᱠᱟᱱᱟ, ᱪᱮᱫᱟᱜ? ᱮ ᱜᱚ, ᱵᱟᱞᱮ ᱮᱱᱮᱡ ᱫᱟᱲᱮᱭᱟᱜ ᱠᱷᱟᱱ ᱫᱚ ᱩᱱᱟᱹᱜ ᱵᱷᱤᱲ ᱵᱷᱟᱲ ᱨᱮ, ᱚᱱᱟ ᱞᱟᱹᱜᱤᱫ ᱟᱞᱮ ᱫᱚ ᱵᱟᱞᱮ ᱮᱱᱮᱡ ᱠᱟᱱᱟ, ᱠᱷᱟᱹᱞᱤ ᱧᱮᱞ ᱡᱚᱝ ᱜᱮᱞᱮ ᱦᱮᱡ ᱟᱠᱟᱱᱟ᱾ ᱱᱚᱰᱮ ᱥᱤᱛᱟᱹ ᱴᱩᱰᱩ ᱟᱡ ᱢᱟᱢᱚ ᱛᱟᱠᱚ ᱢᱮᱱᱟᱜ ᱠᱚᱣᱟ, ᱟᱫᱚ ᱱᱚᱰᱮ ᱞᱮ ᱦᱮᱡ ᱟᱠᱟᱱᱟ, ᱟᱨᱚ ᱱᱤᱛᱚᱜ ᱞᱮ ᱨᱩᱣᱟᱹᱲᱟ᱾ ᱱᱚᱰᱮ ᱢᱟ ᱟᱨ ᱠᱩᱱᱟᱹᱢᱤ ᱨᱮᱵᱚ ᱵᱟᱦᱟᱜ ᱠᱟᱱᱟ, ᱚᱱᱟ ᱵᱟᱨᱮᱛᱮ᱾ ᱟᱨ ᱱᱚᱣᱟ ᱫᱚ ᱱᱟᱦᱟᱜ ᱠᱩᱱᱟᱹᱢᱤ ᱠᱟᱱᱟ᱾ ᱪᱮᱫᱟᱜ ᱱᱟᱦᱟᱜ ᱱᱚᱰᱮ ᱫᱚ ᱠᱩᱱᱟᱹᱢᱤ ᱨᱮᱠᱚ ᱵᱟᱦᱟᱜ? ᱢᱩᱪᱟᱹᱫ ᱵᱟᱦᱟ ᱠᱟᱱᱟ᱾ ᱦᱳᱭ, ᱱᱚᱣᱟ ᱠᱩᱱᱟᱹᱢᱤ ᱨᱮᱫᱚ᱾ ᱦᱳᱭ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱧᱩᱛᱩᱢ ᱛᱟᱵᱤᱱ ᱪᱮᱫ? ᱧᱩᱛᱩᱢ ᱛᱟᱵᱤᱱ ᱪᱮᱫ? ᱧᱩᱛᱩᱢ ᱫᱚ ᱢᱟᱱᱩ ᱢᱟᱨᱰᱤ᱾ ᱟᱨ ᱱᱚᱰᱮ ᱦᱚᱞᱚᱫᱵᱩᱱᱤ ᱜᱚᱨᱟᱢ ᱨᱤᱱᱤᱡ ᱱᱟᱭᱠᱮ ᱵᱟᱵᱟ ᱠᱟᱱᱟᱞᱤᱧ᱾ ᱴᱷᱤᱠᱟ, ᱱᱚᱰᱮ ᱱᱤᱱᱟᱹᱜ ᱞᱤᱧ ᱠᱩᱞᱤ ᱵᱮᱱᱟ, ᱱᱚᱰᱮ ᱢᱟᱱᱮ ᱡᱚᱛᱚ ᱠᱷᱚᱱ ᱢᱩᱪᱟᱹᱫ ᱨᱮᱠᱚ ᱵᱟᱦᱟᱜ ᱠᱟᱱᱟ, ᱚᱱᱟ ᱵᱟᱨᱮᱛᱮ ᱵᱟᱨ ᱯᱚᱫ ᱠᱤᱪᱷᱤ ᱠᱟᱛᱷᱟ ᱞᱟᱹᱭ ᱵᱤᱱ, ᱪᱤᱠᱟᱹᱛᱮ ᱟᱨ ᱱᱚᱰᱮ ᱟᱹᱰᱤ ᱡᱟᱠ ᱡᱚᱢᱚᱠ ᱛᱮ ᱦᱩᱭᱩᱜ ᱠᱟᱱᱟ, ᱚᱱᱟ ᱵᱟᱨᱮᱛᱮ ᱠᱤᱪᱷᱤ ᱵᱟᱨ ᱯᱚᱫ ᱠᱟᱛᱷᱟ ᱞᱟᱹᱭ ᱵᱤᱱ᱾ ᱱᱚᱣᱟ ᱠᱟᱨᱚᱱ ᱫᱚ ᱱᱚᱣᱟ ᱠᱟᱱᱟ ᱡᱮ ᱟᱵᱚ ᱫᱚ ᱯᱚᱱᱰᱤᱛ ᱡᱟᱦᱟᱸ ᱞᱮᱠᱟᱭ ᱢᱮᱱ ᱟᱠᱟᱫᱼᱟ, ᱢᱟᱱᱮ ᱢᱩᱞᱩᱜ ᱪᱟᱸᱫᱚ ᱦᱟᱨᱟ ᱯᱩᱨᱟᱹᱣ ᱥᱟᱜᱮᱱ ᱵᱟᱦᱟ ᱜᱮᱞᱮ ᱞᱤᱰᱩᱨ, ᱢᱟᱱᱮ ᱩᱱ ᱡᱚᱦᱚᱜ ᱜᱮ ᱱᱚᱣᱟ ᱵᱟᱦᱟ ᱫᱚ ᱢᱟᱱᱮ ᱵᱩᱜᱤᱭᱟ᱾ ᱡᱟᱦᱟᱸ ᱡᱚᱦᱚᱜ ᱡᱮ ᱢᱟᱱᱮ ᱡᱮᱛᱮ ᱥᱟᱹᱨᱫᱤ ᱵᱟᱦᱟ ᱠᱚ ᱟᱨ ᱪᱟᱸᱫᱚ ᱢᱟᱱᱮ ᱠᱩᱱᱟᱹᱢᱤ ᱠᱚᱜᱼᱟᱭ, ᱩᱱ ᱡᱚᱦᱚᱜ ᱜᱮ ᱱᱚᱣᱟ ᱵᱟᱦᱟ ᱫᱚ ᱥᱟᱹᱜᱩᱱᱟ᱾ ᱟᱨ ᱚᱱᱟ ᱦᱤᱥᱟᱹᱵ ᱛᱮ ᱟᱞᱮ ᱱᱚᱰᱮ ᱦᱩᱞᱩᱫᱵᱩᱱᱤ ᱜᱨᱟᱢ ᱫᱚ ᱥᱮᱫᱟᱭ ᱠᱷᱚᱡᱟᱜ ᱜᱮ ᱱᱚᱰᱮ ᱫᱚ ᱢᱟᱱᱮ ᱠᱩᱱᱟᱹᱢᱤ ᱨᱮᱜᱮ ᱞᱮ ᱵᱟᱦᱟ ᱟᱹᱜᱩ ᱟᱠᱟᱱᱟ᱾ ᱚᱱᱟ ᱢᱟ ᱴᱷᱤᱠ ᱜᱮᱭᱟ᱾ ᱛᱚ ᱮᱴᱟᱜ ᱨᱮ ᱢᱩᱞᱩᱜ 5 ᱢᱟᱦᱟ ᱨᱮᱠᱚ ᱵᱟᱦᱟᱜᱼᱟ, ᱚᱱᱟ ᱵᱟᱨᱮᱛᱮ ᱪᱮᱫ ᱵᱤᱱ ᱢᱮᱱᱟ? ᱚᱱᱟ ᱵᱟᱨᱮᱛᱮ ᱟᱫᱚ ᱟᱹᱛᱩ ᱯᱤᱪᱷᱤ ᱟᱞᱟᱜᱽ ᱟᱞᱟᱜᱽ ᱥᱮᱫᱟᱭ ᱠᱷᱚᱱᱟᱜ ᱠᱚ ᱵᱟᱦᱟ ᱟᱹᱜᱩ ᱟᱠᱟᱱᱟ, ᱚᱱᱟ ᱦᱤᱥᱟᱹᱵ ᱛᱮ ᱚᱱᱟ ᱵᱟᱦᱟ ᱠᱚᱦᱚᱸ ᱴᱷᱤᱠ ᱜᱮᱭᱟ᱾ ᱟᱨ ᱡᱟᱦᱟᱸ ᱞᱮᱠᱟ ᱥᱮᱫᱟᱭ ᱠᱷᱚᱱᱟᱜ ᱠᱚ ᱟᱠᱚ ᱠᱚ ᱵᱟᱦᱟ ᱟᱹᱜᱩ ᱟᱠᱟᱱᱟ, ᱚᱱᱟ ᱦᱚᱸ ᱴᱷᱤᱠ ᱜᱮᱭᱟ᱾ ᱟᱵᱚ ᱫᱚ ᱚᱱᱠᱟ ᱟᱵᱚ ᱡᱟᱦᱟᱸ ᱥᱟᱶᱛᱟ, ᱟᱵᱚ ᱡᱟᱦᱟᱸ ᱥᱟᱱᱛᱟᱲ ᱠᱚ, ᱢᱟᱱᱮ ᱟᱵᱚ ᱫᱚ ᱡᱟᱦᱟᱸ ᱢᱩᱞᱩᱜ 5 ᱢᱟᱦᱟ ᱠᱷᱚᱱᱟᱜ ᱢᱟᱱᱮ ᱱᱚᱣᱟ ᱠᱩᱱᱟᱹᱢᱤ ᱫᱷᱟᱹᱵᱤᱡ ᱵᱚᱱ ᱵᱟᱦᱟᱜᱼᱟ᱾ ᱟᱹᱰᱤ ᱟᱹᱰᱤ ᱥᱟᱨᱦᱟᱣ, ᱟᱹᱰᱤ ᱜᱩᱱᱟᱱ ᱠᱟᱛᱷᱟ ᱵᱤᱱ ᱞᱟᱹᱭ ᱥᱮᱴᱮᱨᱟᱫ ᱞᱤᱧᱟ᱾ ᱦᱳᱭ, ᱦᱳᱭ, ᱴᱷᱤᱠ ᱜᱮᱭᱟ, ᱟᱹᱰᱤ ᱫᱷᱚᱱᱭᱚᱵᱟᱫ᱾ ᱡᱚᱦᱟᱨ ᱜᱮ, ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱵᱟᱹᱞᱦᱤ ᱢᱟᱨᱰᱤ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱥᱟᱨᱡᱚᱢ ᱫᱚ ᱟᱞᱩᱯᱩᱨ ᱴᱚᱞᱟ ᱠᱷᱚᱱ ᱞᱤᱧ ᱦᱮᱡ ᱟᱠᱟᱱᱟ᱾ ᱱᱚᱰᱮ ᱟᱹᱰᱤ ᱜᱷᱟᱢᱟᱜᱷᱩᱲ ᱜᱮ ᱮᱱᱮᱡ ᱥᱮᱨᱮᱧ ᱦᱩᱭᱩᱜ ᱠᱟᱱᱟ᱾ ᱟᱨ ᱱᱚᱰᱮᱱᱟᱜ ᱵᱟᱦᱟ ᱵᱟᱨᱮᱛᱮ ᱠᱤᱪᱷᱤ, ᱱᱚᱣᱟ ᱢᱟ ᱢᱩᱪᱟᱹᱫ ᱵᱟᱦᱟ ᱠᱟᱱᱟ ᱠᱚ ᱞᱟᱹᱭᱟ, ᱠᱤᱪᱷᱤ ᱵᱟᱨ ᱯᱚᱫ ᱞᱟᱹᱭ ᱵᱤᱱ᱾ ᱦᱳᱭ, ᱡᱚᱛᱚ ᱜᱚᱴᱟ ᱯᱟᱲᱟ ᱦᱩᱭᱮᱱᱟ, ᱱᱮᱰᱮ ᱜᱮ ᱢᱩᱪᱟᱹᱫ᱾ ᱜᱟᱯᱟ ᱠᱷᱚᱱ ᱢᱟ, ᱛᱮᱦᱮᱧ ᱢᱟ ᱦᱳᱞᱤᱠᱟ ᱡᱟᱞᱟᱜ ᱠᱟᱱᱟ, ᱮᱱᱠᱷᱟᱱ ᱚᱱᱟ ᱯᱚᱨᱮ ᱢᱟ ᱵᱟᱦᱟ ᱢᱟ ᱵᱟᱭ ᱜᱟᱱᱚᱜᱼᱟ᱾ ᱟᱵᱚᱣᱟᱜ ᱥᱟᱱᱛᱟᱲ ᱨᱮᱭᱟᱜ ᱫᱚ ᱱᱚᱣᱟ ᱜᱮ ᱥᱟᱨ ᱥᱟᱹᱜᱩᱱ᱾ ᱦᱳᱞᱤᱠᱟ ᱫᱚ ᱚᱠᱚᱭ? ᱪᱷᱟᱹᱛᱤᱠ ᱠᱚᱣᱟᱜ ᱡᱟᱦᱟᱸ ᱯᱟᱨᱟᱵᱽ ᱠᱟᱱᱟ, ᱦᱳᱞᱤᱠᱟ ᱡᱟᱞᱟᱜᱼᱟ, ᱮᱱᱠᱷᱟᱱ ᱤᱱᱟᱹ ᱯᱚᱨᱮ ᱢᱟ ᱟᱵᱚ ᱵᱟᱦᱟ ᱵᱟᱵᱚ ᱵᱟᱦᱟᱜᱼᱟ᱾ ᱟᱵᱚᱣᱟᱜ ᱥᱟᱱᱛᱟᱲ ᱥᱚᱢᱟᱡᱽ ᱨᱮ ᱚᱱᱟ ᱢᱮᱱᱟᱜᱼᱟ᱾ ᱛᱚ ᱦᱳᱞᱤᱠᱟ ᱫᱚ ᱪᱮᱫ ᱞᱟᱹᱜᱤᱫ ᱱᱟᱦᱟᱜ? ᱦᱳᱞᱤᱠᱟ ᱫᱚ ᱚᱠᱚᱭ ᱠᱟᱱᱟᱭ? ᱪᱮᱫᱟᱜ ᱱᱟᱦᱟᱜ ᱪᱷᱟᱹᱛᱤᱠ, ᱟᱹᱵᱤᱱ ᱵᱤᱱ ᱢᱮᱱ ᱠᱮᱜᱼᱟ, ᱦᱳᱞᱤᱠᱟ ᱡᱟᱞᱟᱜᱼᱟ, ᱚᱱᱟ ᱯᱚᱨᱮ ᱵᱚ ᱵᱟᱦᱟᱜᱼᱟ, ᱚᱱᱠᱟ ᱫᱚ ᱱᱟᱦᱟᱜ ᱪᱮᱫ ᱞᱮᱠᱟ? ᱚᱱᱟ ᱯᱚᱨᱮ ᱫᱚ ᱵᱟᱵᱚ ᱵᱟᱦᱟᱜᱼᱟ᱾ ᱟᱵᱚᱣᱟᱜ ᱥᱟᱱᱛᱟᱲ ᱥᱚᱢᱟᱡᱽ ᱨᱮ ᱚᱱᱟ ᱢᱮᱱᱟᱜᱼᱟ, ᱡᱟᱵ ᱛᱟᱠ ᱦᱳᱞᱤ ᱵᱟᱭ ᱪᱟᱲᱦᱟᱣ ᱠᱟᱱᱟ, ᱛᱟᱵ ᱛᱟᱠ ᱟᱵᱚ ᱵᱚ ᱵᱟᱦᱟᱜᱼᱟ᱾ ᱦᱳᱞᱤ ᱪᱟᱲᱦᱟᱣ ᱞᱮᱱᱠᱷᱟᱱ ᱟᱵᱚᱣᱟᱜ ᱫᱚ ᱥᱩᱠ ᱵᱟᱹᱱᱩᱜᱼᱟ᱾ ᱟᱹᱰᱤ ᱟᱹᱰᱤ ᱥᱟᱨᱦᱟᱣ᱾ ᱟᱨ ᱢᱟᱱᱮ ᱵᱟᱦᱟ ᱨᱮ ᱪᱮᱫ ᱞᱮᱠᱟᱱᱟᱜ, ᱛᱤᱱᱟᱹᱜ ᱯᱨᱚᱠᱟᱨ ᱵᱚ ᱮᱱᱮᱡ ᱠᱟᱱᱟ? ᱵᱟᱦᱟ ᱫᱚ ᱟᱹᱰᱤ ᱯᱨᱚᱠᱟᱨ ᱢᱮᱱᱟᱜᱼᱟ, ᱯᱟᱸᱪ ᱪᱷᱮ ᱯᱨᱚᱠᱟᱨ ᱢᱮᱱᱟᱜᱼᱟ᱾ ᱚᱸᱰᱮ ᱠᱷᱚᱱ ᱵᱟᱨᱭᱟ ᱜᱟᱱ ᱮᱱᱮᱡ, ᱪᱮᱠᱟᱛᱮ ᱵᱟᱦᱟ ᱢᱟᱵᱚᱱ ᱮᱱᱮᱡ ᱠᱟᱱ ᱜᱮᱭᱟ᱾ ᱜᱚᱰ ᱡᱚᱦᱟᱨᱟᱜ ᱢᱤᱫᱴᱤᱡ ᱢᱮᱱᱟᱜᱼᱟ, ᱱᱟᱭᱠᱮ ᱤᱫᱤ ᱟᱹᱜᱩᱣᱟᱜ ᱢᱤᱫᱴᱤᱡ ᱵᱷᱮᱜᱟᱨ ᱢᱮᱱᱟᱜᱼᱟ, ᱟᱨ ᱡᱟᱦᱟᱸ ᱡᱮ ᱟᱠᱷᱲᱟ ᱨᱮᱠᱚ ᱮᱱᱮᱡᱟ ᱚᱱᱟ ᱵᱷᱮᱜᱟᱨ ᱢᱮᱱᱟᱜᱼᱟ᱾ ᱮᱱᱮᱡ ᱨᱮᱱᱟᱜ ᱧᱩᱛᱩᱢ ᱠᱚ ᱠᱤᱪᱷᱤ ᱵᱟᱨ ᱯᱚᱫ, ᱵᱟᱨᱭᱟ ᱜᱟᱱ᱾ ᱚᱱᱟ ᱨᱮᱭᱟᱜ ᱤᱭᱟᱹ ᱢᱟ ᱵᱟᱹᱞᱤᱧ ᱵᱟᱲᱟᱭᱟ, ᱡᱮ ᱧᱩᱛᱩᱢ ᱢᱟ ᱵᱟᱹᱞᱤᱧ ᱵᱟᱲᱟᱭᱟ, ᱞᱮᱠᱤᱱ ᱚᱱᱟ ᱨᱮ ᱨᱩᱭᱟᱠᱚ ᱡᱟᱦᱟᱸ ᱪᱮ, ᱱᱟᱭᱠᱮ ᱤᱫᱤ ᱦᱚᱴᱚ ᱟᱨ ᱱᱟᱭᱠᱮ ᱟᱹᱜᱩ ᱫᱚ ᱤᱱᱟᱹ ᱜᱮ ᱢᱤᱫᱴᱤᱡ ᱜᱮ ᱛᱮᱠᱚ ᱮᱱᱮᱡᱼᱟ᱾ ᱟᱠᱷᱲᱟ ᱨᱮ ᱡᱟᱦᱟᱸ ᱠᱚ ᱮᱱᱮᱡᱼᱟ, ᱚᱱᱟ ᱫᱚ ᱪᱟᱨ ᱯᱟᱸᱪ ᱯᱨᱚᱠᱟᱨᱟᱜ ᱢᱮᱱᱟᱜᱼᱟ᱾ ᱚᱱᱟ ᱮᱱᱮᱡ ᱨᱮᱱᱟᱜ ᱧᱩᱛᱩᱢ ᱠᱤᱪᱷᱩ ᱛᱟᱦᱮᱱᱟ ᱪᱮ? ᱫᱟᱨᱟᱢ ᱤᱫᱤ, ᱫᱟᱨᱟᱢ ᱟᱹᱜᱩ᱾ ᱴᱷᱤᱠᱟ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱚᱠᱟ ᱠᱚᱨᱮ ᱠᱷᱚᱱ ᱯᱮ ᱦᱮᱡ ᱟᱠᱟᱱᱟ? ᱟᱹᱞᱤᱧ ᱫᱚ ᱠᱮᱲᱚ ᱠᱷᱚᱱ ᱞᱤᱧ ᱦᱮᱡ ᱟᱠᱟᱱᱟ᱾ ᱧᱩᱛᱩᱢ ᱛᱟᱵᱤᱱ? ᱚᱥᱳᱠ ᱢᱟᱨᱰᱤ᱾ ᱟᱹᱵᱤᱱᱟᱜ? ᱟᱹᱞᱤᱧ ᱱᱮᱨᱣᱟ ᱠᱷᱚᱱ ᱞᱤᱧ ᱦᱮᱡ ᱟᱠᱟᱱᱟ, ᱵᱤᱥᱟᱞ ᱠᱤᱥᱠᱩ ᱧᱩᱛᱩᱢ ᱛᱟᱹᱞᱤᱧ᱾ ᱟᱨ ᱟᱹᱵᱤᱱᱟᱜ? ᱟᱹᱞᱤᱧ ᱫᱚ ᱥᱟᱢᱤᱨ ᱥᱚᱨᱮᱱ, ᱦᱟᱱᱮ ᱢᱚᱥᱟᱵᱚᱱᱤ ᱥᱮᱫ ᱠᱷᱚᱱ ᱞᱤᱧ ᱦᱮᱡ ᱟᱠᱟᱱᱟ᱾ ᱟᱹᱵᱤᱱᱟᱜ? ᱚᱵᱷᱤᱥᱮᱠ ᱢᱟᱨᱰᱤ, ᱜᱚᱲᱟᱰᱤ ᱠᱷᱚᱱ ᱦᱮᱡ ᱟᱠᱟᱱᱟᱞᱤᱧ᱾ ᱟᱪᱪᱷᱟ, ᱱᱚᱰᱮ ᱦᱟᱱᱛᱮ ᱨᱮᱢᱟ ᱟᱹᱰᱤ ᱨᱟᱹᱥᱠᱟᱹ ᱜᱮ ᱨᱩ ᱟᱸᱡᱚᱢᱚᱜ ᱠᱟᱱᱟ, ᱤᱠᱷᱟᱹᱡ ᱟᱯᱮ ᱱᱚᱰᱮ ᱯᱤᱸᱰᱟᱹ ᱨᱮ ᱪᱮᱫᱟᱜ ᱯᱮ ᱫᱩᱲᱩᱵ ᱟᱠᱟᱱᱟ, ᱚᱱᱟ ᱢᱟᱲᱟᱝ ᱞᱟᱹᱭᱟᱹᱧ ᱯᱮ᱾ ᱚᱸᱰᱮ ᱢᱟ ᱮᱠᱷᱮᱱ ᱠᱩᱲᱤ ᱦᱚᱯᱚᱱ ᱜᱮᱠᱚ ᱮᱱᱮᱡ ᱠᱟᱱᱟ, ᱠᱚᱲᱟ ᱢᱟ ᱱᱟᱦᱟᱜ ᱵᱟᱠᱚ ᱮᱱᱮᱡ ᱠᱟᱱᱟ ᱚᱱᱠᱟ᱾ ᱮᱱᱠᱷᱟᱱ ᱟᱞᱮ ᱦᱚᱸ ᱢᱮᱱᱮᱫᱼᱟ ᱞᱮ, ᱡᱚᱠᱷᱚᱱ ᱱᱟᱦᱟᱜ ᱠᱚᱲᱟ ᱠᱚᱠᱚ ᱮᱱᱮᱡᱼᱟ, ᱩᱱ ᱥᱚᱢᱚᱭ ᱜᱮ ᱱᱟᱦᱟᱜ ᱞᱮ ᱮᱱᱮᱡᱟ᱾ ᱡᱚᱠᱷᱚᱱ ᱱᱤᱛᱚᱜ ᱢᱟ ᱮᱠᱷᱮᱱ ᱠᱩᱲᱤ ᱠᱚ ᱮᱱᱮᱡ ᱠᱟᱱᱟ, ᱫᱚ ᱚᱱᱟ ᱛᱮᱞᱮ ᱫᱩᱲᱩᱵ ᱟᱠᱟᱱᱟ ᱱᱚᱛᱮ ᱨᱮ᱾ ᱠᱷᱟᱹᱞᱤ ᱧᱮᱞ ᱟᱹᱜᱩ ᱠᱮᱜᱼᱟ ᱞᱮ ᱮᱱᱮᱡ ᱠᱚ, ᱵᱷᱤᱲ ᱠᱚ, ᱟᱹᱰᱤ ᱵᱮᱥ ᱠᱚ ᱥᱟᱡᱟᱣ ᱟᱠᱟᱫᱼᱟ ᱡᱚᱛᱚ ᱜᱮ᱾ ᱡᱚᱛᱚ ᱠᱷᱚᱱ ᱵᱮᱥ ᱠᱚ ᱤᱭᱟᱹ ᱟᱠᱟᱫᱼᱟ, ᱡᱟᱦᱮᱨ ᱰᱟᱹᱝᱨᱤ ᱠᱷᱚᱱ ᱦᱚᱸ ᱟᱨᱦᱚᱸ ᱵᱮᱥ ᱱᱚᱰᱮ ᱰᱮᱠᱳᱨᱮᱴ ᱟᱠᱟᱫ ᱠᱚ, ᱧᱮᱞᱮᱫᱼᱟ ᱞᱤᱧ᱾ ᱟᱫᱚ ᱮᱱᱮᱡ ᱢᱟ ᱟᱞᱮ ᱠᱚᱲᱟ ᱦᱚᱯᱚᱱ ᱠᱚ ᱵᱟᱭ ᱦᱩᱭᱩᱜ ᱠᱟᱱᱟ, ᱮᱱᱠᱷᱟᱱ ᱫᱚ ᱪᱤᱠᱟᱹᱭᱟᱞᱤᱧ, ᱯᱤᱸᱰᱟᱹ ᱥᱮᱫ ᱨᱮ ᱫᱩᱲᱩᱵ᱾ ᱮᱱᱠᱷᱟᱱ ᱠᱚᱲᱟ ᱦᱚᱯᱚᱱ ᱫᱚ ᱵᱟᱠᱚ ᱮᱱᱮᱡ ᱫᱟᱲᱮᱭᱟᱜᱼᱟ? ᱵᱟ, ᱮᱱᱮᱡ ᱫᱚᱠᱚ ᱮᱱᱮᱡ ᱫᱟᱲᱮᱭᱟᱜ ᱜᱮᱭᱟ, ᱟᱫᱚ ᱚᱱᱠᱟ ᱟᱨᱦᱚᱸ ᱠᱚᱲᱟ ᱠᱚ ᱵᱟᱠᱚ ᱮᱱᱮᱡ ᱠᱟᱱᱟ ᱥᱮ, ᱮᱱᱠᱷᱟᱱ ᱟᱹᱞᱤᱧᱟᱜ ᱦᱚᱸ ᱩᱱᱟᱹᱜ ᱤᱱᱴᱟᱨᱮᱥᱴ ᱵᱟᱭ ᱦᱤᱡᱩᱜ ᱠᱟᱱᱟ᱾ ᱡᱟᱦᱟᱸ ᱛᱤᱨᱮ ᱢᱮᱱᱮᱫ ᱠᱚ ᱮᱱᱮᱡ ᱫᱚ ᱱᱟᱦᱟᱜ ᱮᱱᱮᱡ ᱟᱠᱚ, ᱟᱫᱚ ᱛᱤ ᱨᱮᱪᱚ ᱱᱟᱦᱟᱜ ᱚᱱᱟ ᱛᱟᱺᱜᱤ ᱛᱟᱲᱟᱜ ᱨᱮ ᱢᱮᱱᱟᱜ ᱞᱤᱧᱟ ᱱᱚᱰᱮ᱾ ᱟᱫᱚ ᱮᱱᱮᱡ ᱦᱩᱭᱩᱜ ᱠᱷᱟᱱ ᱱᱟᱦᱟᱜ ᱮᱱᱮᱡ ᱟᱞᱮ ᱱᱟᱦᱟᱜ, ᱪᱟᱞᱟᱜ ᱟᱞᱮ ᱱᱟᱦᱟᱜ ᱚᱱᱛᱮ ᱜᱮ᱾ ᱴᱷᱤᱠᱟ, ᱟᱹᱰᱤ ᱟᱹᱰᱤ ᱥᱟᱨᱦᱟᱣ᱾ ᱱᱤᱛᱚᱜ ᱟᱵᱚ ᱢᱟᱹᱭ ᱛᱮᱠᱚ ᱴᱷᱮᱱ ᱠᱷᱚᱱ ᱵᱟᱦᱟ ᱥᱮᱨᱮᱧ ᱵᱚ ᱟᱸᱡᱚᱢ ᱧᱚᱜᱟ᱾ ᱜᱚᱸᱥᱟᱭ ᱫᱷᱤᱜᱚᱲ ᱥᱤᱱᱤᱧ, ᱫᱷᱤᱜᱚᱲ ᱥᱤᱱᱤ, ᱱᱚᱛᱮ ᱫᱷᱤᱜᱚᱲ ᱥᱤᱱᱤᱧ ᱫᱚ, ᱫᱷᱤᱜᱚᱲ ᱥᱤᱱᱤᱧ, ᱫᱷᱤᱜᱚᱲ ᱥᱤᱱᱤ, ᱱᱚᱛᱮ ᱫᱷᱤᱜᱚᱲ ᱥᱤᱱᱤᱧ ᱫᱚ, ᱱᱚᱛᱮ ᱫᱷᱤᱜᱚᱲ ᱥᱤᱱᱤᱧ, ᱦᱟᱞᱮ ᱱᱚᱛᱮ ᱵᱟᱭ ᱜᱟᱴᱠᱟ ᱯᱷᱟᱴ ᱫᱚ, ᱱᱚᱛᱮ ᱫᱷᱤᱜᱚᱲ ᱥᱤᱱᱤᱧ, ᱦᱟᱞᱮ ᱱᱚᱛᱮ ᱵᱟᱭ ᱜᱚᱱᱠᱟ ᱯᱷᱟᱴ ᱫᱚ᱾ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱯᱮ ᱥᱮᱨᱮᱧ ᱠᱮᱜᱼᱟ᱾ ᱴᱷᱤᱠ ᱜᱮᱭᱟ᱾ ᱡᱚᱦᱟᱨ ᱜᱮ᱾ ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱥᱟᱞᱟᱭ ᱢᱟᱨᱰᱤ ᱦᱩᱭᱩᱜ ᱠᱟᱱᱟ᱾ ᱟᱪᱪᱷᱟ, ᱟᱨ ᱱᱚᱰᱮ ᱪᱮᱫ ᱦᱩᱭᱩᱜ ᱠᱟᱱᱟ? ᱩᱱᱟᱹᱜ ᱵᱷᱤᱲ ᱵᱷᱤᱲ ᱜᱮ ᱵᱩᱡᱷᱟᱹᱜ ᱠᱟᱱᱟ᱾ ᱱᱚᱰᱮ ᱫᱚ ᱟᱵᱚᱣᱟᱜ ᱡᱟᱦᱟᱸ ᱮᱦᱚᱵ ᱨᱮᱱᱟᱜ, ᱯᱩᱨᱟᱹ ᱥᱮᱨᱢᱟ ᱨᱮᱱᱟᱜ ᱡᱟᱦᱟᱸ ᱮᱦᱚᱵ ᱨᱮᱱᱟᱜ ᱯᱟᱨᱟᱵᱽ ᱠᱟᱱᱟ, ᱚᱱᱟ ᱵᱟᱦᱟ ᱵᱚᱸᱜᱟ ᱯᱟᱨᱟᱵᱽ ᱛᱮᱦᱮᱧ ᱦᱩᱭᱩᱜ ᱠᱟᱱᱟ ᱱᱚᱰᱮ ᱟᱵᱚ ᱟᱹᱛᱩ ᱱᱚᱣᱟ ᱯᱟᱲᱟ ᱴᱚᱞᱟ ᱨᱮ᱾ ᱟᱪᱪᱷᱟ, ᱱᱚᱰᱮ ᱢᱟ ᱡᱟᱦᱟᱸ ᱞᱤᱧ ᱴᱷᱤᱠᱟᱹᱭᱮᱫᱼᱟ, ᱛᱮᱦᱮᱧ ᱠᱩᱱᱟᱹᱢᱤ ᱨᱮ ᱦᱩᱭᱩᱜ ᱠᱟᱱᱟ᱾ ᱠᱩᱱᱟᱹᱢᱤ ᱨᱮ ᱪᱮᱫᱟᱜ ᱦᱩᱭᱩᱜ ᱠᱟᱱᱟ? ᱮᱴᱟᱜ ᱨᱮᱢᱟ ᱯᱨᱟᱭ ᱢᱩᱞᱩᱜ 5 ᱢᱟᱦᱟ ᱨᱮᱠᱚ ᱵᱟᱦᱟᱜᱼᱟ᱾ ᱵᱟᱝᱟ, ᱤᱱᱠᱟᱹ ᱜᱮ ᱟᱞᱮ ᱱᱚᱣᱟ ᱱᱮᱰᱟ ᱚᱰᱚᱠ ᱠᱟᱛᱮ, ᱟᱞᱮ ᱡᱚᱛᱚ ᱦᱚᱲ ᱫᱩᱲᱩᱵ ᱟᱛᱮ, ᱢᱟᱹᱡᱷᱤ ᱢᱚᱬᱮ ᱦᱚᱲ ᱠᱚ ᱠᱩᱱᱟᱹᱢᱤ ᱯᱚᱨᱮ ᱟᱞᱮ ᱱᱚᱣᱟ ᱰᱮᱴ ᱞᱮ ᱱᱮᱰᱟ ᱟᱠᱟᱫᱼᱟ᱾ ᱛᱚ ᱱᱤᱛᱚᱜ ᱜᱮ ᱟᱞᱮ ᱱᱚᱰᱮ ᱵᱟᱦᱟ ᱞᱮ ᱢᱟᱱᱟᱣᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱹᱵᱤᱱᱟᱜ ᱧᱩᱛᱩᱢ ᱪᱮᱫ? ᱢᱟᱭᱟ ᱢᱩᱨᱢᱩ᱾ ᱟᱨ ᱚᱠᱟ ᱠᱷᱚᱱ ᱵᱤᱱ ᱦᱮᱡ ᱟᱠᱟᱱᱟ? ᱵᱟᱜᱟᱱ ᱴᱚᱞᱟ᱾ ᱱᱚᱰᱮ ᱟᱹᱰᱤ ᱨᱟᱹᱥᱠᱟᱹ ᱨᱚᱢᱚᱡᱽ ᱛᱮ ᱵᱟᱦᱟ ᱯᱚᱨᱚᱵᱽ ᱛᱮᱦᱮᱧ ᱢᱟᱱᱟᱣ ᱦᱩᱭᱩᱜ ᱠᱟᱱᱟ᱾ ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ ᱱᱚᱰᱮ ᱦᱮᱡ ᱠᱟᱛᱮ? ᱟᱹᱰᱤ ᱢᱚᱡᱽ ᱜᱮ᱾ ᱟᱹᱰᱤ ᱢᱚᱡᱽ ᱜᱮ᱾ ᱟᱪᱪᱷᱟ, ᱟᱨ ᱟᱹᱵᱤᱱ ᱮᱱᱮᱡ ᱵᱟᱹᱵᱤᱱ ᱮᱱᱮᱡ ᱠᱟᱱᱟ, ᱵᱟᱨᱦᱮ ᱥᱮᱫ ᱨᱮ ᱢᱮᱱᱟᱜ ᱵᱤᱱᱟ? ᱮᱦᱚᱵ ᱠᱷᱚᱱᱟᱜ ᱮᱱᱮᱡ ᱜᱮ ᱥᱮ, ᱡᱟᱦᱮᱨ ᱠᱷᱚᱱᱟᱜ᱾ ᱟᱪᱪᱷᱟ, ᱱᱚᱰᱮ ᱢᱤᱫᱴᱤᱡ ᱪᱷᱳᱴᱟ ᱥᱟ ᱠᱚᱥᱪᱮᱱ ᱞᱤᱧ ᱠᱩᱞᱤ ᱵᱤᱱᱟ᱾ ᱱᱚᱰᱮ ᱮᱠᱪᱩᱭᱮᱞᱤ ᱠᱩᱱᱟᱹᱢᱤ ᱨᱮᱠᱚ ᱵᱟᱦᱟᱜ ᱠᱟᱱᱟ, ᱱᱚᱣᱟ ᱨᱮᱱᱟᱜ ᱠᱟᱨᱚᱱ ᱪᱮᱫ? ᱚᱱᱟ ᱫᱚ ᱤᱧ ᱦᱚᱸ ᱵᱟᱹᱧ ᱵᱟᱰᱟᱭᱟ᱾ ᱟᱪᱪᱷᱟ, ᱴᱷᱤᱠᱟ, ᱟᱹᱰᱤ ᱟᱹᱰᱤ ᱥᱟᱨᱦᱟᱣ᱾ ᱜᱮ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱛᱤᱞᱠᱟᱜᱟᱲ ᱠᱷᱚᱱ ᱞᱤᱧ ᱦᱮᱡ ᱟᱠᱟᱱᱟ᱾ ᱧᱩᱛᱩᱢ ᱛᱟᱵᱤᱱ ᱪᱮᱫ? ᱞᱟᱠᱷᱟᱱ ᱢᱩᱨᱢᱩ ᱦᱩᱭᱩᱜ ᱠᱟᱱᱟ᱾ ᱟᱨ ᱱᱚᱰᱮ ᱩᱱᱟᱹᱜ ᱵᱷᱤᱲ ᱦᱩᱭ ᱟᱠᱟᱱᱟ, ᱪᱮᱫ ᱵᱟᱠᱷᱨᱟ, ᱪᱮᱫ ᱦᱩᱭᱩᱜ ᱠᱟᱱᱟ? ᱱᱚᱰᱮ ᱫᱚ ᱵᱟᱦᱟ ᱮᱱᱮᱡ ᱞᱮ ᱦᱮᱡ ᱟᱠᱟᱱᱟ ᱟᱨ ᱟᱹᱰᱤ ᱨᱚᱢᱚᱡᱽ ᱟᱨ ᱨᱟᱹᱥᱠᱟᱹ ᱜᱮ ᱵᱩᱡᱷᱟᱹᱜ ᱠᱟᱱᱟ᱾ ᱡᱟᱣ ᱜᱮᱵᱤᱱ ᱦᱤᱡᱩᱜ ᱠᱟᱱᱟ ᱪᱮ ᱛᱮᱦᱮᱧ ᱯᱷᱟᱥᱴ? ᱵᱟᱝ, ᱟᱹᱰᱤ ᱥᱮᱫᱟᱭ ᱠᱷᱚᱱ ᱦᱮᱡ ᱵᱟᱲᱟ ᱟᱠᱟᱱᱟ᱾ ᱱᱚᱰᱮ ᱥᱩᱨ ᱨᱮ ᱢᱟ ᱚᱲᱟᱜ ᱢᱮᱱᱟᱜᱼᱟ ᱛᱚ, ᱚᱱᱟ ᱠᱷᱟᱹᱛᱤᱨ ᱛᱮ ᱱᱟᱜ᱾ ᱟᱨ ᱵᱟᱹᱵᱤᱱ ᱮᱱᱮᱡ ᱠᱟᱱᱟ? ᱟᱨ ᱜᱟᱛᱮ ᱠᱚ ᱧᱟᱢ ᱯᱟᱱᱛᱮ ᱦᱩᱭᱩᱜ ᱠᱟᱱᱟ ᱠᱷᱟᱹᱛᱤᱨ ᱛᱮ ᱱᱟᱜ᱾ ᱵᱟᱦᱟ ᱢᱟᱵᱚ ᱵᱟᱦᱟᱜ ᱠᱟᱱᱟ, ᱥᱟᱨᱡᱚᱢ ᱵᱟᱦᱟ ᱢᱟᱵᱤᱱ ᱵᱟᱹᱵᱤᱱ ᱵᱟᱦᱟ ᱟᱠᱟᱫᱼᱟ, ᱪᱮᱫᱟᱜ? ᱚᱱᱟ ᱫᱚ ᱠᱟᱹᱡ ᱚᱲᱟᱜ ᱨᱮ ᱠᱟᱹᱡ ᱤᱭᱟᱹ ᱢᱮᱱᱟᱜᱼᱟ, ᱢᱟᱱᱮ ᱠᱟᱹᱡ ᱠᱟᱹᱢᱤ ᱠᱚ ᱵᱟᱭ ᱤᱭᱟᱹ ᱦᱩᱭ ᱟᱠᱟᱱᱟ, ᱚᱱᱟ ᱠᱷᱟᱹᱛᱤᱨ ᱛᱮ ᱱᱟᱜ ᱵᱟᱦᱟ ᱵᱟᱝ ᱵᱟᱦᱟ ᱦᱩᱭ ᱟᱠᱟᱱᱟ᱾ ᱟᱹᱰᱤ ᱟᱹᱰᱤ ᱥᱟᱨᱦᱟᱣ᱾ ᱡᱚᱦᱟᱨ ᱜᱮ, ᱧᱩᱛᱩᱢ ᱛᱟᱵᱮᱱ ᱪᱮᱫ? ᱟᱹᱞᱤᱧ ᱫᱚ ᱡᱤᱛᱨᱟᱹᱭ ᱢᱩᱨᱢᱩ, ᱟᱹᱛᱩ ᱫᱚ ᱦᱩᱞᱩᱫᱵᱩᱱᱤ ᱯᱟᱲᱟ ᱴᱚᱞᱟ᱾ ᱱᱚᱰᱮ ᱵᱟᱦᱟ ᱟᱹᱰᱤ ᱨᱟᱹᱥᱠᱟᱹ ᱨᱚᱢᱚᱡᱽ ᱜᱮᱠᱚ ᱵᱟᱦᱟᱜ ᱠᱟᱱᱟ᱾ ᱱᱚᱰᱮᱱᱟᱜ ᱵᱟᱨᱮᱛᱮ ᱠᱤᱪᱷᱤ, ᱢᱟᱱᱮ ᱵᱟᱦᱟ ᱵᱟᱨᱮᱛᱮ ᱠᱤᱪᱷᱤ ᱞᱟᱹᱭ ᱧᱚᱜ ᱵᱤᱱ᱾ ᱦᱳᱭ, ᱵᱟᱦᱟ ᱫᱚ ᱱᱚᱰᱮ ᱫᱚ ᱡᱟᱣ ᱠᱷᱚᱱ ᱜᱮ, ᱢᱟᱱᱮ ᱠᱩᱱᱟᱹᱢᱤ ᱨᱮᱜᱮ᱾ ᱚᱱᱠᱟ ᱫᱚ ᱱᱟᱦᱟᱜ ᱪᱮᱫᱟᱜ? ᱦᱮᱸ? ᱚᱱᱠᱟ ᱫᱚ ᱱᱟᱦᱟᱜ ᱪᱮᱫᱟᱜ? ᱮᱴᱟᱜ ᱨᱮᱢᱟ ᱢᱩᱞᱩᱜ 5 ᱢᱟᱦᱟ ᱨᱮᱠᱚ ᱵᱟᱦᱟᱜᱼᱟ᱾ ᱟᱵᱚ ᱢᱟ ᱱᱚᱝᱠᱟ ᱠᱟᱱᱟ ᱥᱮ, ᱢᱩᱞᱩᱜ 5 ᱢᱟᱦᱟ ᱠᱷᱚᱱ ᱠᱩᱱᱟᱹᱢᱤ ᱫᱷᱟᱹᱵᱤᱡ ᱛᱮ ᱵᱟᱦᱟ, ᱮᱱᱠᱷᱟᱱ ᱡᱟᱣ ᱠᱷᱚᱱ ᱜᱮ ᱚᱸᱰᱮ ᱦᱟᱯᱲᱟᱢ ᱠᱚᱜᱮ ᱠᱚ ᱤᱭᱟᱹ ᱟᱹᱜᱩ ᱟᱠᱟᱫᱟ ᱡᱮ ᱟᱵᱚ ᱫᱚ ᱠᱩᱱᱟᱹᱢᱤ ᱨᱮᱜᱮ ᱢᱮᱱᱛᱮ᱾ ᱢᱟᱱᱮ ᱫᱤᱱ ᱫᱚ ᱱᱟᱜ ᱵᱟᱝ ᱧᱮᱞᱚᱜᱼᱟ ᱚᱸᱰᱮ ᱫᱚ᱾ ᱟᱨ ᱫᱤᱱ ᱫᱚ ᱱᱟᱦᱟᱜ ᱵᱟᱝ ᱧᱮᱞᱚᱜᱼᱟ᱾ ᱦᱳᱭ, ᱡᱟᱦᱟᱸ ᱫᱤᱱ ᱜᱮ ᱯᱟᱲᱟᱣᱮᱱᱟ ᱠᱩᱱᱟᱹᱢᱤ ᱨᱮ, ᱚᱱᱟᱜᱮ᱾ ᱟᱨ ᱟᱹᱰᱤ ᱴᱷᱮᱱ ᱫᱚ ᱟᱠᱚᱣᱟᱜ ᱱᱤᱡᱮᱨᱟᱜ ᱠᱚ ᱧᱮᱞᱮᱫᱼᱟ ᱠᱟᱹᱡ ᱥᱩᱵᱤᱫᱷᱟ, ᱢᱟᱱᱮ ᱨᱚᱵᱤᱵᱟᱨ ᱠᱚᱨᱮ ᱠᱚ ᱠᱚᱨᱟᱣᱮᱫᱼᱟ, ᱢᱮᱱᱠᱷᱟᱱ ᱱᱚᱰᱮ ᱫᱚ ᱚᱱᱟ ᱨᱚᱵᱤᱵᱟᱨ ᱫᱚ ᱵᱟᱝ ᱧᱮᱞᱮᱜᱼᱟ᱾ ᱢᱟᱱᱮ ᱡᱟᱦᱟᱸ ᱜᱮ ᱠᱩᱱᱟᱹᱢᱤ ᱯᱟᱲᱟᱜᱼᱟ, ᱥᱳᱢᱵᱟᱨ ᱦᱩᱭᱮᱱ, ᱢᱚᱝᱜᱚᱞᱵᱟᱨ ᱦᱩᱭᱮᱱ, ᱜᱩᱨᱩᱵᱟᱨ ᱦᱩᱭᱮᱱ, ᱚᱱᱟ ᱫᱤᱱ ᱨᱮᱜᱮ᱾ ᱥᱮᱫᱟᱭ ᱠᱷᱚᱱᱟᱜ ᱦᱮᱡ ᱟᱹᱜᱩ ᱟᱠᱟᱱᱟ᱾ ᱟᱵᱚ ᱵᱟᱵᱚᱱ ᱢᱮᱱ ᱟᱠᱟᱫᱼᱟ ᱡᱮ ᱵᱟᱝᱟ ᱥᱮᱫᱟᱭ ᱠᱷᱚᱱᱟᱜ ᱜᱮ ᱱᱚᱣᱟ ᱫᱚ ᱤᱭᱟᱹ ᱨᱮᱦᱚᱸ, ᱞᱮᱠ ᱨᱮᱦᱚᱸ ᱛᱟᱵᱚᱱ᱾ ᱥᱮᱫᱟᱭ ᱢᱟᱱᱮ ᱛᱤᱱᱟᱹᱜ ᱥᱮᱫᱟᱭ ᱠᱷᱚᱱ ᱱᱚᱰᱮ? ᱢᱟᱲᱟᱝ ᱠᱷᱚᱱ, ᱥᱮᱫᱟᱭ ᱠᱷᱚᱱᱟᱜ, ᱟᱹᱰᱤ ᱦᱟᱯᱲᱟᱢ ᱠᱷᱚᱱᱟᱜ ᱜᱮ᱾ ᱟᱵᱚ ᱫᱚ ᱠᱩᱱᱟᱹᱢᱤ ᱨᱮᱫᱚ ᱟᱵᱚ ᱫᱚ ᱵᱟᱦᱟ ᱛᱟᱵᱚᱱ, ᱟᱨ ᱤᱭᱟᱹ ᱟᱢᱵᱟᱵᱟᱹᱥᱭᱟᱹ ᱨᱮᱫᱚ ᱥᱚᱨᱦᱟᱭ ᱛᱟᱵᱚᱱ, ᱥᱮᱫᱟᱭ ᱠᱷᱚᱱᱟᱜ᱾ ᱧᱩᱛᱩᱢ ᱛᱟᱹᱵᱤᱱ ᱫᱚ ᱱᱟᱦᱟᱜ ᱪᱮᱫ? ᱟᱹᱞᱤᱧ ᱫᱚ ᱥᱳᱢᱱᱟᱛᱷ ᱴᱩᱰᱩ᱾ ᱟᱸᱡᱚᱢ ᱵᱤᱱ, ᱟᱹᱵᱤᱱ ᱟᱵᱚ ᱡᱟᱦᱟᱸ ᱚᱞ ᱪᱤᱠᱤ ᱤᱭᱟᱹ ᱦᱤᱥᱟᱹᱵ ᱛᱮ ᱢᱮᱱᱟᱜ ᱫᱚ, ᱚᱱᱟ ᱨᱮᱦᱚᱸ ᱟᱸᱡᱚᱢ ᱵᱤᱱ, ᱨᱚᱜᱷᱩᱱᱟᱛᱷ ᱯᱚᱱᱰᱤᱛ ᱚᱞ ᱡᱩᱛ ᱟᱠᱟᱫᱼᱟ ᱡᱮ ᱟᱵᱚ ᱫᱚ ᱠᱩᱱᱟᱹᱢᱤ ᱨᱮᱫᱚ ᱵᱟᱦᱟ ᱟᱨ ᱟᱢᱵᱟᱵᱟᱹᱥᱭᱟᱹ ᱨᱮᱫᱚ ᱥᱚᱨᱦᱟᱭ᱾ ᱟᱵᱚᱣᱟᱜ ᱚᱞ ᱯᱟᱲᱦᱟᱣ ᱵᱟᱹᱭ ᱵᱟᱹᱭ ᱛᱮ, ᱢᱟᱱᱮ, ᱱᱤᱛᱚᱜ ᱢᱚᱰᱟᱨᱱ ᱠᱟᱞᱪᱟᱨ ᱠᱚ ᱥᱟᱵ ᱮᱜᱼᱟ ᱱᱮᱛᱟᱨ ᱠᱚ ᱜᱤᱫᱽᱨᱟᱹ, ᱛᱚ ᱚᱱᱟ ᱵᱟᱨᱮᱛᱮ ᱪᱮᱫ ᱵᱤᱱ ᱢᱮᱱᱟ? ᱢᱟᱱᱮ, ᱱᱤᱛᱚᱜ ᱢᱟ ᱦᱤᱲᱤᱧ ᱪᱟᱵᱟᱭᱟ ᱠᱚ, ᱟᱵᱚᱣᱟᱜ ᱨᱚᱲ ᱛᱮ ᱵᱟᱠᱚ ᱨᱚᱲ ᱠᱟᱱᱟ, ᱟᱵᱚᱣᱟᱜ ᱨᱚᱲ ᱛᱮ ᱵᱟᱠᱚ ᱨᱚᱲ ᱠᱟᱱᱟ, ᱚᱱᱟ ᱵᱟᱨᱮᱛᱮ ᱪᱮᱫ ᱵᱤᱱ ᱢᱮᱱᱟ? ᱟᱵᱚᱣᱟᱜ ᱨᱚᱲ ᱛᱮ ᱵᱟᱠᱚ ᱨᱚᱲ ᱠᱟᱱᱟ, ᱚᱱᱟ ᱫᱚ ᱟᱹᱰᱤ ᱜᱮᱠᱚ ᱵᱟᱝ ᱡᱩᱛ ᱠᱚ ᱠᱟᱹᱢᱤᱭᱟ ᱛᱟᱵᱚᱱ᱾ ᱪᱤᱠᱟᱹᱛᱮ ᱟᱵᱚ ᱫᱚ ᱡᱩᱫᱤ ᱱᱤᱡᱮᱨᱟᱜ ᱚᱞ ᱢᱮᱱᱟᱜᱼᱟ, ᱱᱤᱡᱮᱨᱟᱜ ᱨᱚᱲ ᱢᱮᱱᱟᱜᱼᱟ, ᱱᱤᱡᱮᱨᱟᱜ ᱚᱞ ᱟᱨ ᱱᱤᱡᱮᱨᱟᱜ ᱨᱚᱲ ᱜᱮ ᱡᱩᱫᱤ ᱵᱟᱵᱚᱱ ᱵᱟᱧᱪᱟᱣᱟ, ᱮᱱᱠᱷᱟᱱ ᱱᱤᱡᱮᱨ ᱛᱮ ᱟᱢ ᱦᱚᱸᱢ ᱟᱫᱚᱜᱼᱟ᱾ ᱟᱵᱚ ᱡᱟᱦᱟᱸ ᱜᱮ ᱥᱟᱱᱛᱟᱲ ᱢᱮᱱᱟᱜ ᱵᱚᱱᱟ, ᱟᱵᱚ ᱜᱮᱵᱚᱱ ᱟᱫᱚᱜᱼᱟ ᱛᱟᱭᱚᱢ ᱫᱚ᱾ ᱚᱱᱟᱛᱮ ᱚᱞ ᱯᱟᱲᱦᱟᱣ ᱫᱚ ᱡᱟᱦᱟᱱ ᱜᱮ, ᱟᱢ ᱡᱮᱛᱮ ᱦᱚᱲᱟᱜ ᱚᱞ ᱨᱚᱲ ᱪᱮᱫᱚᱜ ᱢᱮ, ᱢᱮᱱᱠᱷᱟᱱ ᱱᱤᱡᱮᱨᱟᱜ ᱚᱞ ᱨᱚᱲ ᱫᱚ ᱛᱤᱥ ᱟᱞᱚᱢ ᱦᱤᱲᱤᱧᱟ᱾ ᱱᱤᱡᱮᱨᱟᱜ ᱪᱮᱫ ᱠᱟᱛᱮ ᱜᱮ ᱟᱨᱦᱚᱸ ᱡᱮᱛᱮ ᱦᱚᱲᱟᱜ ᱪᱮᱫᱚᱜ ᱢᱮ᱾ ᱴᱷᱤᱠᱟ, ᱟᱹᱰᱤ ᱟᱹᱰᱤ ᱥᱟᱨᱦᱟᱣ᱾ ᱢᱟᱱᱮ, ᱟᱹᱰᱤ ᱜᱩᱱᱟᱱ ᱠᱟᱛᱷᱟ ᱵᱤᱱ ᱞᱟᱹᱭ ᱠᱮᱜᱼᱟ, ᱚᱱᱛᱮ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱟᱹᱵᱤᱱᱟᱜ ᱧᱩᱛᱩᱢ ᱪᱮᱫ ᱟᱨ ᱚᱠᱟ ᱠᱷᱚᱱ ᱵᱤᱱ ᱦᱮᱡ ᱟᱠᱟᱱᱟ? ᱦᱩᱞᱩᱫᱵᱩᱱᱤ ᱯᱟᱲᱟ ᱴᱚᱞᱟ᱾ ᱟᱪᱪᱷᱟ, ᱧᱩᱛᱩᱢ ᱛᱟᱵᱤᱱ ᱪᱮᱫ? ᱡᱟᱥᱢᱤᱱ ᱢᱩᱨᱢᱩ᱾ ᱟᱪᱪᱷᱟ, ᱡᱚᱦᱟᱨ ᱜᱮ᱾ ᱟᱹᱵᱤᱱ ᱚᱠᱟ ᱠᱷᱚᱱ ᱦᱮᱡ? ᱟᱹᱞᱤᱧ ᱦᱚᱸ ᱱᱚᱣᱟ ᱴᱚᱞᱟ ᱨᱤᱱᱤᱡ ᱠᱟᱱ ᱜᱮᱭᱟᱞᱤᱧ, ᱦᱩᱞᱩᱫᱵᱩᱱᱤ ᱯᱟᱲᱟ ᱴᱚᱞᱟ ᱜᱮ, ᱡᱟᱦᱟᱸ ᱨᱮ ᱱᱟᱦᱟᱜ ᱱᱤᱛᱚᱜ ᱵᱟᱦᱟ ᱦᱩᱭᱩᱜ ᱠᱟᱱᱟ, ᱚᱸᱰᱮᱱ ᱠᱷᱚᱱ ᱜᱮ᱾ ᱧᱩᱛᱩᱢ ᱫᱚ ᱪᱮᱫ? ᱧᱩᱛᱩᱢ ᱫᱚ ᱛᱟᱹᱞᱤᱧ ᱥᱳᱱᱤᱭᱟ ᱢᱩᱨᱢᱩ᱾ ᱥᱳᱱᱤᱭᱟ ᱢᱩᱨᱢᱩ, ᱟᱪᱪᱷᱟ, ᱟᱹᱰᱤ ᱱᱟᱯᱟᱭ ᱜᱮ᱾ ᱛᱤᱱᱟᱹᱜ ᱵᱤᱱ ᱮᱱᱮᱡ ᱠᱮᱜᱼᱟ? ᱟᱹᱞᱤᱧ, ᱢᱟᱱᱮ, ᱞᱟᱹᱭ ᱵᱟᱹᱞᱤᱧ ᱫᱟᱲᱮᱭᱟᱜᱼᱟ, ᱩᱱᱟᱹᱜ ᱨᱟᱹᱥᱠᱟᱹ ᱛᱮᱞᱤᱧ ᱮᱱᱮᱡ ᱠᱮᱜᱼᱟ, ᱛᱤᱱᱟᱹᱜ ᱞᱤᱧ ᱮᱱᱮᱡ ᱠᱮᱜᱼᱟ, ᱚᱱᱟ ᱨᱮᱭᱟᱜ ᱤᱭᱟᱹ ᱜᱮ ᱵᱟᱹᱱᱩᱜᱼᱟ, ᱡᱚᱵᱟᱵ ᱜᱮ ᱵᱟᱹᱪᱩᱜ ᱟᱹᱱᱤᱡ᱾ ᱟᱪᱪᱷᱟ, ᱱᱚᱰᱮ ᱢᱟ ᱡᱟᱣ ᱥᱮᱨᱢᱟ ᱜᱮ ᱯᱟᱞᱮ ᱟᱹᱰᱤ ᱨᱟᱹᱥᱠᱟᱹ ᱜᱮ ᱦᱩᱭᱩᱜ ᱠᱟᱱᱟ᱾ ᱛᱚ, ᱱᱚᱰᱮᱱᱟᱜ ᱟᱹᱞᱤᱧ ᱞᱤᱧ ᱧᱮᱞᱮᱜᱼᱟ ᱡᱮ ᱠᱩᱱᱟᱹᱢᱤ ᱨᱮ ᱦᱩᱭᱩᱜ ᱠᱟᱱᱟ᱾ ᱮᱴᱟᱜ ᱡᱟᱭᱜᱟ ᱨᱮ ᱡᱟᱦᱟᱸ ᱦᱩᱭᱩᱜ ᱠᱟᱱᱟ, ᱚᱱᱟ ᱢᱩᱞᱩᱜ 5 ᱢᱟᱦᱟ ᱨᱮ ᱦᱩᱭᱩᱜ ᱠᱟᱱᱟ᱾ ᱱᱚᱰᱮ ᱠᱩᱱᱟᱹᱢᱤ ᱨᱮ ᱵᱟᱦᱟ ᱦᱩᱭᱩᱜ ᱨᱮᱱᱟᱜ ᱪᱮᱫ ᱠᱟᱨᱚᱱ ᱪᱮᱫ? ᱚᱱᱟ ᱢᱟ ᱱᱟᱦᱟᱜ ᱩᱱᱟᱹᱜ ᱵᱟᱹᱞᱤᱧ ᱪᱮᱫ ᱜᱚᱫ ᱟᱠᱟᱫᱼᱟ᱾ ᱟᱫᱚ ᱨᱟᱹᱥᱠᱟᱹ ᱢᱟ ᱱᱟᱦᱟᱜ, ᱪᱮᱫ ᱞᱤᱧ ᱢᱮᱱᱟ, ᱨᱟᱹᱥᱠᱟᱹ ᱢᱟ ᱟᱹᱰᱤ ᱜᱮᱞᱤᱧ ᱨᱟᱹᱥᱠᱟᱹᱜ ᱠᱟᱱᱟ ᱱᱟᱦᱟᱜ᱾ ᱟᱫᱚ ᱪᱮᱫ ᱠᱟᱨᱚᱱ ᱛᱮ ᱱᱟᱦᱟᱜ ᱩᱱᱟᱹᱜ ᱛᱟᱭᱚᱢ ᱛᱮ ᱠᱩᱱᱟᱹᱢᱤ ᱨᱮ ᱦᱩᱭᱩᱜ ᱠᱟᱱᱟ, ᱩᱱᱟᱹᱜ ᱱᱟᱦᱟᱜ ᱠᱟᱨᱚᱱ ᱵᱟᱹᱞᱤᱧ ᱞᱟᱹᱭ ᱠᱮᱭᱟ᱾ ᱦᱮᱸ ᱪᱮ? ᱦᱳᱭ, ᱦᱳᱭ, ᱦᱳᱭ᱾ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱯᱮᱭᱟᱜ ᱧᱩᱛᱩᱢ ᱪᱮᱫ? ᱤᱧᱟᱹᱜ ᱧᱩᱛᱩᱢ ᱫᱚ ᱜᱚᱨᱤ ᱢᱩᱨᱢᱩ᱾ ᱟᱹᱵᱤᱱᱟᱜ? ᱡᱟᱱᱚ ᱴᱩᱰᱩ᱾ ᱟᱹᱵᱤᱱᱟᱜ? ᱥᱚᱦᱟᱜᱤ ᱢᱟᱹᱡᱷᱤ᱾ ᱟᱹᱵᱤᱱᱟᱜ? ᱡᱚᱢᱩᱱᱟ ᱴᱩᱰᱩ᱾ ᱟᱪᱪᱷᱟ, ᱱᱚᱰᱮ ᱡᱟᱦᱟᱸ ᱵᱩᱡᱷᱟᱹᱜ ᱠᱟᱱᱟ, ᱟᱹᱰᱤ ᱨᱟᱹᱥᱠᱟᱹ ᱜᱮᱯᱮ ᱮᱱᱮᱡ ᱜᱮᱭᱟ᱾ ᱟᱨ ᱢᱟᱱᱮ ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱱᱟᱯᱟᱭ ᱜᱮ᱾ ᱟᱹᱰᱤ ᱨᱟᱹᱥᱠᱟᱹ ᱜᱮ ᱵᱟᱦᱟ ᱵᱚᱸᱜᱟ ᱫᱚ᱾ ᱟᱹᱰᱤ ᱨᱟᱹᱥᱠᱟᱹ᱾ ᱟᱞᱮ ᱫᱚ ᱫᱚᱢᱮ ᱨᱟᱹᱥᱠᱟᱹ ᱞᱮ ᱵᱩᱡᱷᱟᱹᱣᱟ, ᱪᱮᱫᱟᱜ ᱠᱤ ᱱᱚᱣᱟ ᱜᱮ ᱡᱚᱛᱚ ᱠᱷᱚᱱᱟᱜ ᱢᱟᱱᱮ ᱛᱟᱭᱚᱢ ᱛᱮ ᱦᱩᱭᱩᱜ ᱠᱟᱱᱟ᱾ ᱤᱱᱟᱹ ᱠᱷᱟᱱ ᱟᱹᱰᱤ ᱥᱚᱠᱛᱚ ᱨᱟᱹᱥᱠᱟᱹ ᱞᱮ ᱵᱩᱡᱷᱟᱹᱣᱟ, ᱢᱟᱱᱮ ᱨᱟᱹᱥᱠᱟᱹ ᱜᱮ ᱵᱟᱞᱮ ᱥᱟᱢᱵᱲᱟᱣ ᱫᱟᱲᱮᱭᱟᱜ ᱠᱟᱱᱟ᱾ ᱟᱪᱪᱷᱟ, ᱪᱮᱫᱟᱜ ᱱᱟᱦᱟᱜ ᱱᱚᱰᱮ ᱛᱟᱭᱚᱢ ᱛᱮ ᱦᱩᱭᱩᱜ ᱠᱟᱱᱟ? ᱮᱴᱟᱜ ᱨᱮᱢᱟ ᱢᱩᱞᱩᱜ 5 ᱢᱟᱦᱟ ᱨᱮᱠᱚ ᱵᱟᱦᱟᱜᱼᱟ, ᱱᱚᱰᱮ ᱪᱮᱫᱟᱜ ᱠᱩᱱᱟᱹᱢᱤ ᱨᱮ ᱵᱟᱦᱟ ᱦᱩᱭᱩᱜ ᱠᱟᱱᱟ? ᱚᱱᱟ ᱵᱟᱨᱮᱛᱮ ᱠᱤᱪᱷᱩ ᱵᱟᱨ ᱯᱚᱫ ᱞᱟᱹᱭ ᱵᱤᱱ᱾ ᱱᱚᱰᱮ ᱫᱚ ᱥᱮᱫᱟᱭ ᱠᱷᱚᱱ ᱜᱮ ᱠᱩᱱᱟᱹᱢᱤ ᱨᱮᱠᱚ ᱵᱟᱦᱟᱜ ᱛᱟᱦᱮᱸᱫ ᱥᱮ, ᱮᱱᱠᱷᱟᱱ ᱱᱤᱛᱚᱝ ᱦᱚᱸ ᱠᱩᱱᱟᱹᱢᱤ ᱨᱮ ᱢᱩᱪᱟᱹᱫ ᱨᱮᱠᱚ ᱵᱟᱦᱟᱜᱼᱟ᱾ ᱚᱱᱟ ᱠᱟᱛᱷᱟ᱾ ᱥᱮᱫᱟᱭ ᱠᱷᱚᱱ ᱜᱮᱞᱮ, ᱢᱚᱛᱞᱚᱵ, ᱢᱤᱫ ᱜᱤᱫᱽᱨᱟᱹ ᱠᱷᱚᱱ ᱞᱮ ᱧᱮᱞ ᱥᱮᱴᱮᱨ ᱟᱠᱟᱫᱼᱟ᱾ ᱤᱧ ᱫᱚ ᱢᱤᱫ ᱜᱤᱫᱽᱨᱟᱹ ᱠᱷᱚᱱ ᱱᱚᱰᱮ ᱜᱮ ᱡᱚᱱᱢᱚ ᱟᱹᱛᱩ ᱠᱟᱱᱟ ᱛᱤᱧ᱾ ᱮᱱᱠᱷᱟᱱ ᱢᱤᱫ ᱜᱤᱫᱽᱨᱟᱹ ᱠᱷᱚᱱ ᱱᱚᱰᱮ ᱫᱚ ᱢᱩᱪᱟᱹᱫ ᱨᱮᱜᱮ ᱞᱮ ᱵᱟᱦᱟᱜᱼᱟ᱾ ᱚᱱᱟ ᱨᱮᱱᱟᱜ ᱠᱤᱪᱷᱩ ᱠᱟᱨᱚᱱ ᱦᱩᱭ ᱠᱚᱜᱼᱟ? ᱚᱱᱟ ᱨᱮᱭᱟᱜ ᱠᱟᱨᱚᱱ ᱫᱚ ᱱᱟᱦᱟᱜ ᱵᱟᱹᱧ ᱢᱮᱱ ᱠᱮᱭᱟ᱾ ᱴᱷᱤᱠᱟ, ᱟᱹᱰᱤ ᱟᱹᱰᱤ ᱥᱟᱨᱦᱟᱣ᱾ ᱡᱚᱦᱟᱨ ᱜᱮ, ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱥᱩᱥᱤᱞᱟ ᱵᱮᱥᱨᱟ᱾ ᱚᱠᱟ ᱠᱷᱚᱱ ᱵᱤᱱ ᱦᱮᱡ ᱟᱠᱟᱱᱟ? ᱫᱩᱠᱩ ᱴᱚᱞᱟ, ᱠᱟᱨᱟᱱᱰᱤ ᱫᱩᱠᱩ ᱴᱚᱞᱟ᱾ ᱱᱚᱰᱮ ᱩᱱᱟᱹᱜ ᱥᱚᱠᱛᱚ ᱨᱟᱹᱥᱠᱟᱹ ᱜᱮᱠᱚ ᱮᱱᱮᱡ ᱠᱟᱱᱟ, ᱡᱟᱣ ᱥᱮᱨᱢᱟ ᱠᱷᱚᱱ ᱜᱮ ᱱᱚᱝᱠᱟ ᱜᱮᱠᱚ ᱮᱱᱮᱡᱼᱟ ᱪᱮ? ᱦᱚᱸ, ᱡᱟᱣ ᱥᱮᱨᱢᱟ ᱠᱷᱚᱱ ᱜᱮ ᱱᱚᱝᱠᱟ ᱜᱮᱠᱚ ᱮᱱᱮᱡᱼᱟ᱾ ᱟᱪᱪᱷᱟ, ᱱᱚᱰᱮ ᱩᱱᱟᱹᱜ ᱵᱷᱤᱲ ᱦᱩᱭᱩᱜ ᱨᱮᱱᱟᱜ ᱠᱟᱨᱚᱱ ᱪᱮᱫ? ᱩᱱᱟᱹᱜ ᱵᱷᱤᱲ ᱦᱩᱭᱩᱜ ᱨᱮᱱᱟᱜ ᱠᱟᱨᱚᱱ ᱫᱚ, ᱢᱟᱱᱮ, ᱱᱚᱣᱟ ᱜᱮ ᱯᱟᱞᱮ ᱞᱟᱥᱴ ᱵᱟᱦᱟ ᱠᱟᱱᱟ ᱱᱚᱛᱮᱱᱟᱜ, ᱟᱨ ᱮᱭᱥᱮ ᱦᱚᱸ ᱫᱚᱢᱮ ᱠᱚ ᱵᱷᱤᱲᱚᱜ ᱜᱮᱭᱟ ᱱᱚᱛᱮ ᱫᱚ᱾ ᱢᱟᱱᱮ, ᱵᱟᱡᱟᱨ ᱫᱤᱠ ᱛᱮ ᱯᱟᱞᱮᱱ ᱡᱚᱛᱚ ᱦᱚᱲ ᱜᱮ ᱧᱮᱞ ᱥᱟᱱᱟ ᱠᱚᱣᱟ ᱠᱤ ᱪᱮᱫ ᱞᱮᱠᱟ ᱚᱱᱛᱮᱱᱟᱜ ᱵᱟᱦᱟ ᱦᱩᱭᱩᱜᱼᱟ, ᱚᱱᱟᱛᱮ ᱯᱟᱞᱮ ᱩᱱᱟᱹᱜ ᱵᱷᱤᱲ ᱫᱚ᱾ ᱱᱤᱭᱟᱹ ᱫᱷᱟᱣ ᱜᱮᱵᱤᱱ ᱦᱤᱡᱩᱜ ᱠᱟᱱᱟ ᱪᱮ ᱡᱟᱣ ᱜᱮ ᱦᱤᱡᱩᱜ ᱠᱟᱱ? ᱟᱹᱞᱤᱧ ᱫᱚ ᱯᱤᱪᱷᱞᱮ ᱥᱟᱞ ᱦᱚᱸᱞᱤᱧ ᱦᱮᱡᱼᱟ᱾ ᱦᱳᱭ, ᱟᱨ ᱱᱚᱝᱠᱟ ᱜᱮ ᱦᱩᱭᱩᱜᱼᱟ ᱡᱟᱣ ᱥᱮᱨᱢᱟ ᱜᱮ᱾ ᱚᱠᱚᱭ ᱠᱚᱯᱮ ᱦᱮᱡ ᱟᱠᱟᱱᱟ? ᱟᱞᱮ ᱟᱭᱳ ᱛᱟᱠᱚ, ᱦᱟᱱᱦᱟᱨᱤᱧ ᱟᱨ ᱵᱮᱴᱟ ᱵᱮᱴᱤ ᱠᱚ, ᱩᱱᱠᱩ ᱠᱚᱞᱮ ᱦᱮᱡ ᱟᱠᱟᱱᱟ, ᱜᱟᱛᱮ ᱠᱚ᱾ ᱟᱪᱪᱷᱟ, ᱡᱟᱦᱮᱨ ᱟᱭᱳ ᱴᱷᱮᱱ ᱪᱮᱫ ᱵᱤᱱ ᱱᱮᱦᱚᱨ ᱮᱱᱟ? ᱟᱹᱞᱤᱧ ᱫᱚ ᱡᱟᱦᱮᱨ ᱟᱭᱳ ᱴᱷᱮᱱ ᱱᱚᱣᱟ ᱜᱮᱞᱤᱧ ᱱᱮᱦᱚᱨ ᱮᱱᱟ ᱠᱤ ᱱᱚᱝᱠᱟ ᱜᱮ ᱱᱟᱭ ᱵᱟᱲᱮ ᱱᱟᱯᱟᱭ ᱵᱟᱲᱮ ᱟᱵᱚᱣᱟᱜ ᱥᱚᱢᱟᱡᱽ ᱥᱟᱶᱛᱟ ᱱᱚᱝᱠᱟ ᱜᱮ ᱪᱟᱞᱟᱜ ᱢᱟ, ᱟᱵᱚᱣᱟᱜ ᱠᱟᱞᱪᱟᱨ ᱠᱚ ᱱᱟᱯᱟᱭ ᱜᱮ ᱛᱟᱦᱮᱱ ᱢᱟ, ᱡᱮᱢᱚᱱ ᱡᱚᱛᱚ ᱦᱚᱲ ᱱᱚᱝᱠᱟ ᱜᱮᱵᱚᱱ ᱢᱟᱱᱟᱣ ᱵᱟᱛᱟᱣ ᱢᱟ, ᱚᱱᱟ ᱜᱮᱞᱤᱧ ᱱᱮᱦᱚᱨ ᱮᱱᱟ᱾ ᱡᱚᱛᱚ ᱟᱵᱚᱣᱟᱜ ᱵᱮᱥ ᱵᱟᱹᱲᱤᱡ, ᱦᱳᱭ, ᱵᱮᱥ ᱜᱮᱵᱚᱱ ᱛᱟᱦᱮᱱ ᱢᱟ, ᱚᱱᱟᱜᱮ᱾ ᱟᱹᱰᱤ ᱟᱹᱰᱤ ᱥᱟᱨᱦᱟᱣ᱾ ᱟᱹᱵᱤᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱥᱩᱱᱤᱛᱟ ᱴᱩᱰᱩ᱾ ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱫᱚ ᱱᱚᱰᱮ ᱦᱚᱞᱩᱫᱵᱩᱱᱤ ᱠᱷᱚᱱ ᱜᱮᱞᱤᱧ ᱦᱮᱡ ᱟᱠᱟᱱᱟ᱾ ᱦᱚᱞᱩᱫᱵᱩᱱᱤ ᱠᱷᱚᱱ ᱜᱮ? ᱦᱳᱭ᱾ ᱟᱪᱪᱷᱟ, ᱯᱟᱞᱮᱱ ᱡᱟᱦᱟᱸ ᱜᱮ ᱵᱩᱡᱷᱟᱹᱜ ᱠᱟᱱᱟ, ᱟᱹᱰᱤ ᱡᱳᱨ ᱵᱤᱱ ᱩᱫᱽᱜᱟᱹᱨᱚᱜ ᱠᱟᱱᱟ, ᱮᱱᱮᱡ ᱥᱚᱠᱛᱚ ᱵᱤᱱ ᱮᱱᱮᱡ ᱟᱠᱟᱫᱼᱟ᱾ ᱦᱳᱭ᱾ ᱟᱪᱪᱷᱟ᱾ ᱚᱱᱟ ᱞᱟᱹᱜᱤᱫ᱾ ᱵᱟᱦᱟ ᱵᱟᱨᱮᱛᱮ ᱵᱟᱨ ᱯᱚᱫ ᱪᱮᱫ ᱵᱤᱱ ᱵᱟᱰᱟᱭᱟ, ᱠᱤᱪᱷᱤ ᱞᱟᱹᱭ ᱵᱤᱱ᱾ ᱟᱨ ᱵᱟᱦᱟ ᱫᱚ ᱢᱟᱱᱮ ᱟᱵᱚᱣᱟᱜ ᱢᱟᱨᱟᱝ ᱯᱚᱨᱚᱵᱽ ᱠᱟᱱᱟ, ᱡᱟ ᱵᱟᱦᱟ ᱟᱨ ᱥᱚᱦᱨᱟᱭ ᱫᱚ ᱥᱟᱱᱛᱟᱲ ᱠᱚᱣᱟᱜ᱾ ᱟᱹᱰᱤ ᱟᱹᱰᱤ ᱥᱟᱨᱦᱟᱣ᱾ ᱟᱪᱪᱷᱟ, ᱦᱩᱞᱩᱫᱵᱩᱱᱤ ᱵᱟᱦᱟ ᱢᱟᱵᱚᱱ ᱧᱮᱞ ᱠᱮᱜᱼᱟ, ᱛᱤᱱᱟᱹᱜ ᱨᱟᱹᱥᱠᱟᱹ ᱜᱮ, ᱡᱟᱠ ᱡᱚᱢᱚᱠ ᱜᱮ, ᱟᱨ ᱟᱞᱮ ᱮᱱᱮᱡ ᱦᱚᱸᱞᱮ ᱮᱱᱮᱡ ᱠᱮᱜᱼᱟ, ᱟᱞᱮ ᱮᱱᱮᱡ ᱞᱟᱸᱜᱟ ᱦᱚᱸᱞᱮ ᱞᱟᱸᱜᱟᱭᱮᱱᱟ᱾ ᱛᱚ ᱱᱮᱠᱥᱴ ᱴᱟᱭᱤᱢ ᱟᱯᱮ ᱦᱚᱸ ᱦᱤᱡᱩᱜ ᱯᱮ, ᱧᱮᱞ ᱯᱮ ᱪᱮᱫ ᱞᱮᱠᱟ ᱠᱚ ᱵᱟᱦᱟᱜ ᱠᱟᱱᱟ, ᱟᱨ ᱟᱯᱮ ᱦᱚᱸ ᱨᱟᱹᱥᱠᱟᱹ ᱨᱚᱢᱚᱡᱽ ᱤᱫᱤ ᱯᱮ᱾ ᱪᱮᱱᱮᱞ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱢᱟ ᱛᱚᱵᱮ, ᱡᱚᱦᱟᱨ ᱜᱮ᱾